ᱡᱚᱦᱟᱨ, ᱤᱧ ᱠᱩᱠᱩᱢᱚᱱᱤ ᱦᱮᱢᱵᱨᱚᱢ, ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ᱾ ᱱᱤᱛ ᱵᱚᱱ ᱧᱮᱞ ᱠᱟᱜ ᱞᱮᱜᱮ ᱥᱟᱱᱛᱟᱲ ᱦᱚᱲ ᱦᱚᱯᱚᱱ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱫᱩᱞᱵᱚᱢᱜᱚᱲ ᱵᱚᱱᱚᱛ ᱨᱮᱱᱟᱜ ᱥᱟᱱᱟᱠᱷᱚᱱ ᱟᱹᱛᱩ ᱨᱮ ᱢᱮᱱᱫᱚ ᱵᱤᱫᱩ ᱪᱟᱸᱫᱟᱱ ᱚᱞ ᱤᱛᱩᱱ ᱟᱥᱲᱟ ᱯᱟᱦᱴᱟ ᱥᱮᱫ ᱠᱷᱚᱱ ᱵᱟᱨ ᱢᱟᱦᱟ ᱨᱮᱱᱟᱜ ᱥᱟᱱᱛᱟᱞᱤ ᱵᱤᱱᱤᱰ ᱠᱟᱹᱢᱤᱦᱚᱨᱟ ᱢᱩᱪᱟᱹᱫ ᱮᱱᱟ, ᱡᱟᱦᱟᱸ ᱫᱚ ᱪᱟᱹᱠᱩᱞᱤᱭᱟᱹ ᱮᱥᱮᱠᱟ ᱪᱟᱸᱜᱟ ᱦᱚᱛᱮᱛᱮ ᱥᱟᱯᱲᱟᱣ ᱞᱮᱱᱟ᱾ ᱟᱨ ᱵᱟᱰᱟᱭ ᱡᱚᱝ ᱠᱟᱛᱷᱟ ᱠᱟᱱᱟ ᱵᱟᱝᱢᱟ ᱚᱱᱟ ᱵᱤᱱᱤᱰ ᱫᱚ ᱥᱮᱨᱢᱟ ᱯᱩᱨᱟᱹᱣ ᱵᱤᱱᱤᱰ ᱛᱟᱦᱮᱸ ᱠᱟᱱᱟ ᱟᱨ ᱱᱚᱣᱟ ᱵᱤᱱᱤᱰ ᱫᱚ ᱡᱟᱣ ᱥᱮᱨᱢᱟ ᱜᱮᱠᱚ ᱛᱚᱨᱟᱣ ᱟᱹᱜᱩᱭᱮᱫᱟ, ᱚᱱᱟᱛᱮ ᱱᱮᱥ ᱦᱚᱸᱠᱚ ᱥᱟᱯᱲᱟᱣ ᱞᱮᱫᱟ᱾ ᱛᱮᱦᱮᱧ ᱫᱚ ᱱᱚᱰᱮ ᱚᱞ ᱪᱤᱠᱤ ᱨᱮᱱᱟᱜ ᱥᱮᱨᱢᱟ ᱯᱩᱨᱟᱹᱣ ᱵᱤᱱᱤᱰ ᱦᱩᱭᱮᱱᱟ᱾ ᱟᱥᱲᱟ ᱨᱮᱱᱟᱜ ᱧᱩᱛᱩᱢ ᱫᱚ ᱵᱤᱫᱩ ᱪᱟᱸᱫᱟᱱ ᱚᱞ ᱤᱛᱩᱱ ᱟᱥᱲᱟ ᱥᱳᱱᱟᱠᱷᱚᱱ᱾ ᱟᱨ ᱛᱮᱦᱮᱧ ᱱᱚᱣᱟ ᱵᱤᱱᱤᱰ ᱨᱮᱫᱚ 24 ᱜᱚᱴᱟᱝ ᱯᱟᱹᱴᱷᱩᱣᱟᱹ ᱠᱚ ᱥᱮᱞᱮᱫ ᱞᱮᱱᱟ᱾ ᱵᱟᱨ ᱢᱟᱦᱟ ᱨᱮᱭᱟᱜ ᱵᱤᱱᱤᱰ ᱛᱟᱦᱮᱸ ᱞᱮᱱᱟ᱾ ᱦᱚᱞᱟ ᱢᱟᱲᱟᱝ ᱫᱩᱲᱩᱵ ᱨᱮᱫᱚ ᱟᱹᱠᱤᱞ ᱜᱮᱭᱟᱱ ᱟᱨ ᱥᱟᱶᱛᱟ ᱥᱟᱬᱮᱥ, ᱟᱨ ᱫᱚᱥᱟᱨ ᱫᱩᱲᱩᱵ ᱨᱮᱫᱚ ᱞᱟᱠᱪᱟᱨ᱾ ᱟᱨ ᱛᱮᱦᱮᱧᱟᱜ ᱢᱟᱲᱟᱝ ᱫᱩᱲᱩᱵ ᱨᱮᱫᱚ ᱥᱟᱶᱦᱮᱫ ᱟᱨ ᱫᱚᱥᱟᱨ ᱫᱩᱲᱩᱵ ᱨᱮᱫᱚ ᱱᱟᱦᱟᱜ ᱮᱞᱠᱷᱟ᱾ ᱱᱚᱣᱟ ᱫᱚ ᱮᱥᱮᱠᱟ ᱪᱟᱹᱠᱩᱞᱤᱭᱟᱹ ᱦᱮᱰ ᱚᱯᱷᱤᱥ ᱯᱟᱦᱴᱟ ᱠᱷᱚᱱᱟᱜ ᱥᱮᱨᱢᱟ ᱯᱩᱨᱟᱹᱣ ᱵᱤᱱᱤᱰ, ᱡᱟᱦᱟᱸ ᱫᱚ 2022 ᱥᱟᱞ ᱨᱮᱱᱟᱜ ᱥᱮᱨᱢᱟ ᱯᱩᱨᱟᱹᱣ ᱵᱤᱱᱤᱰ ᱦᱩᱭ ᱥᱟᱹᱛ ᱮᱱᱟ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮ ᱦᱚᱱᱚᱛ ᱞᱮᱵᱮᱞ ᱨᱮᱱᱟᱜ ᱵᱤᱡᱮᱮᱢᱯᱤᱮᱢ ᱠᱚᱣᱟᱜ ᱢᱤᱫ ᱜᱟᱯᱟᱞᱢᱟᱨᱟᱣ ᱠᱚ ᱫᱚᱦᱚ ᱞᱮᱫᱟ᱾ ᱥᱟᱛᱟᱢ ᱫᱚ ᱛᱟᱦᱮᱸ ᱠᱟᱱᱟ ᱡᱷᱟᱲᱜᱨᱟᱢ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱨᱩ ᱨᱟᱦᱟ ᱟᱨ ᱮᱱᱮᱡ ᱥᱮᱨᱮᱧ ᱠᱳᱨᱥ ᱪᱟᱹᱞᱩ ᱦᱩᱭᱩᱜ ᱢᱟ ᱟᱨ ᱡᱷᱟᱲᱜᱨᱟᱢ ᱥᱮᱠᱮᱱᱰ ᱠᱮᱢᱯᱟᱥ ᱨᱟᱢᱜᱚᱲ ᱰᱤᱮᱞᱮᱰ ᱠᱚᱞᱮᱡᱽ ᱨᱮᱱᱟᱜ ᱥᱟᱱᱟᱢ ᱯᱩᱛᱷᱤ ᱠᱚ ᱚᱞᱪᱤᱠᱤ ᱛᱮ ᱪᱷᱟᱯᱟ ᱥᱚᱫᱚᱨ ᱦᱩᱭᱩᱜ ᱢᱟ᱾ ᱡᱷᱟᱲᱜᱨᱟᱢ ᱡᱮᱞᱟ ᱨᱮᱱ ᱥᱟᱱᱛᱟᱲ ᱦᱚᱲ ᱦᱚᱯᱚᱱ ᱠᱚᱣᱟᱜ ᱟᱱᱟᱴ ᱮᱴᱠᱮᱴᱚᱬᱮ ᱵᱟᱨᱮᱛᱮ ᱵᱤᱨ ᱢᱚᱱᱛᱨᱤ ᱵᱤᱨᱵᱟᱦᱟ ᱦᱟᱸᱥᱫᱟ ᱴᱷᱮᱱ ᱢᱮᱢᱳᱨᱮᱱᱰᱟᱢ ᱠᱚ ᱮᱢᱟ᱾ ᱱᱚᱣᱟ ᱠᱟᱹᱢᱤᱦᱚᱨᱟ ᱨᱮ ᱥᱮᱴᱮᱨ ᱠᱚ ᱛᱟᱦᱮᱸ ᱠᱟᱱᱟ ᱡᱷᱟᱲᱜᱨᱟᱢ ᱡᱮᱞᱟ ᱨᱮᱱ ᱵᱤᱞᱟᱹᱛ ᱢᱩᱞᱩᱠ, ᱚᱱᱟ ᱥᱟᱶᱛᱮ ᱢᱟᱞ ᱢᱩᱞᱩᱠ, ᱵᱷᱟᱛ ᱢᱩᱞᱩᱠ, ᱥᱤᱞᱫᱟ ᱢᱩᱞᱩᱠ ᱞᱮᱠᱟᱱ ᱟᱭᱢᱟ ᱢᱩᱞᱩᱠ ᱨᱮᱱ ᱯᱟᱨᱜᱟᱱᱟ ᱵᱟᱵᱟ ᱠᱚ ᱥᱮᱞᱮᱫ ᱨᱮᱠᱚ ᱛᱟᱦᱮᱸ ᱠᱟᱱᱟ᱾ ᱛᱟᱭᱚᱢ ᱫᱟᱨᱟᱢ ᱠᱟᱹᱢᱤ ᱦᱚᱨᱟ ᱫᱚ ᱟᱭᱢᱟ ᱜᱮ ᱢᱮᱱᱟᱜ ᱟᱠᱟᱫᱟ᱾ ᱟᱫᱚ ᱱᱟᱜ ᱛᱮᱦᱮᱧ ᱡᱟᱦᱟᱸ ᱜᱟᱞᱢᱟᱨᱟᱣ ᱡᱚᱛᱚ ᱠᱷᱚᱱᱟᱜ ᱡᱟᱹᱥᱛᱤ ᱜᱩᱨᱩᱛᱛᱚ ᱫᱚᱦᱚ ᱦᱩᱭᱮᱱᱟ, ᱡᱟᱦᱟᱸ ᱯᱚᱱᱚᱛᱮ ᱦᱚᱦᱚ ᱟᱠᱟᱫ 23ᱥᱮ ᱥᱮᱯᱴᱮᱢᱵᱚᱨ ᱠᱳᱞᱠᱟᱛᱟ ᱨᱮ ᱱᱤᱨᱟᱥᱢᱚᱱᱤ ᱰᱮᱯᱩᱴᱮᱥᱚᱱ, ᱚᱱᱟᱨᱮ ᱡᱟᱦᱟᱸ ᱥᱟᱛᱟᱢ ᱠᱚ ᱢᱮᱱᱟᱜᱼᱟ, ᱚᱱᱟ ᱠᱚ ᱜᱨᱟᱥᱨᱩᱴ ᱨᱮ ᱟᱹᱰᱤ ᱠᱟᱹᱢᱤ ᱨᱮᱭᱟᱜ ᱞᱟᱹᱠᱛᱤ ᱢᱮᱱᱟᱜᱼᱟ᱾ ᱡᱮᱢᱚᱱ ICDS ᱠᱷᱚᱱ ᱮᱛᱚᱦᱚᱵ ᱠᱟᱛᱮ ᱚᱞᱚᱜ ᱯᱟᱲᱦᱟᱣ ᱚᱱᱟ ᱪᱟᱹᱞᱩ ᱨᱮᱭᱟᱜ ᱤᱭᱟᱹ ᱵᱟᱝ ᱧᱮᱞᱚᱜ ᱠᱟᱱᱟ᱾ ᱟᱹᱰᱤᱜᱟᱱ ᱜᱮ, ᱟᱹᱰᱤᱜᱟᱱ ICDS ᱜᱮ ᱵᱟᱝ ᱪᱟᱹᱞᱩ ᱟᱠᱟᱱᱟ ᱥᱮ ᱵᱟᱠᱚ ᱵᱟᱦᱟᱞ ᱟᱠᱟᱫ ᱠᱚᱣᱟ᱾ ᱚᱱᱟ ᱪᱟᱹᱞᱩ ᱦᱩᱭᱩᱜᱼᱟ᱾ ᱯᱨᱟᱭᱢᱟᱨᱤ, ᱦᱟᱭ ᱥᱠᱩᱞ ᱠᱚᱨᱮ ᱫᱚ ᱠᱤᱪᱷᱩ ᱵᱚᱱ ᱧᱮᱞᱮᱫ ᱨᱮᱦᱚᱸ, ICDS ᱠᱚᱨᱮ ᱫᱚ ᱮᱠᱵᱟᱨᱮ ᱜᱮ ᱵᱟᱝᱟ᱾ ᱚᱱᱟ ᱢᱤᱫᱴᱟᱝ᱾ ᱚᱱᱟ ᱥᱟᱶᱛᱮ ᱡᱟᱦᱮᱨ ᱜᱟᱲ ᱯᱟᱴᱴᱟ ᱥᱮ ᱨᱮᱠᱚᱨᱰ ᱨᱮᱭᱟᱜ ᱠᱟᱛᱷᱟ ᱢᱮᱱᱟᱜᱼᱟ᱾ ᱚᱱᱟ ᱨᱮᱠᱚᱨᱰ ᱯᱟᱴᱴᱟ ᱡᱟᱛᱮ ᱩᱥᱟᱹᱨᱟ ᱥᱟᱺᱦᱤᱡ ᱦᱩᱭᱩᱜ ᱢᱟ, ᱚᱱᱟ ᱦᱚᱸ ᱱᱟᱜ ᱡᱷᱟᱲᱜᱨᱟᱢ ᱡᱮᱞᱟ ᱠᱷᱚᱱ ᱡᱷᱚᱛᱚ ᱢᱟᱹᱡᱷᱤ ᱯᱤᱲ ᱠᱚᱴᱷᱮᱱ ᱵᱟᱲᱟᱭ ᱦᱚᱪᱚ ᱦᱩᱭᱩᱜ ᱠᱟᱱᱟ ᱡᱮ ᱩᱥᱟᱹᱨᱟ ᱱᱚᱣᱟ ᱨᱮᱭᱟᱜ ᱡᱟᱦᱟᱸ ᱥᱟᱨᱠᱩᱞᱟᱨ ᱥᱮ ᱡᱟᱦᱟᱸ ᱟᱠᱚ ᱴᱷᱮᱱ ᱥᱟᱨᱵᱷᱮ ᱢᱮᱱᱟᱜᱼᱟ, ᱨᱤᱯᱳᱨᱴ, ᱚᱱᱟ ᱨᱤᱯᱳᱨᱴ ᱠᱚ ᱮᱢ ᱡᱮ ᱢᱟ, ᱡᱚᱢᱟᱭ ᱢᱟ ᱡᱮᱞᱟ ᱨᱮ, ᱛᱤᱱᱟᱹᱜ ᱦᱩᱭ ᱟᱠᱟᱱᱟ ᱵᱟᱝ ᱦᱩᱭ ᱟᱠᱟᱱᱟ᱾ ᱠᱤᱪᱷᱩ ᱫᱚ ᱦᱩᱭ ᱟᱠᱟᱱᱟ ᱦᱚᱭᱛᱳ, ᱟᱨ ᱨᱤᱯᱳᱨᱴ ᱵᱟᱝ ᱵᱟᱲᱟᱭᱚᱜ ᱠᱟᱱᱟ ᱴᱷᱤᱠ ᱞᱮᱠᱟ᱾ ᱚᱱᱟ ᱥᱟᱶᱛᱮ ᱡᱟᱦᱟᱸ ᱯᱷᱮᱠ ST certificate ᱠᱚ ᱩᱰᱩᱠ ᱟᱠᱟᱫ, ᱡᱟᱦᱟᱸᱭ ᱢᱟᱱᱮ ᱚ-ᱟᱹᱫᱤᱵᱟᱹᱥᱤ ᱠᱚ ᱥᱮ ᱵᱟᱝ ᱠᱟᱱᱟ ᱠᱚ, ᱟᱵᱚᱨᱮᱱ ᱦᱚᱲ ᱦᱚᱯᱚᱱ ᱫᱚ ᱥᱟᱱᱛᱟᱲ ᱵᱟᱝ ᱠᱟᱱᱟ ᱠᱚ, ᱟᱹᱫᱤᱵᱟᱹᱥᱤ ᱵᱟᱝ ᱠᱟᱱᱟ ᱠᱚ, ᱩᱱᱠᱩ ᱡᱟᱦᱟᱸᱭ ᱯᱷᱮᱠ ST certificate ᱠᱚ ᱧᱟᱢ ᱟᱠᱟᱫᱟ, ᱩᱱᱠᱩ ᱡᱟᱛᱮ ᱵᱟᱹᱛᱤᱞᱚᱜ ᱛᱟᱠᱚ ᱢᱟ ᱟᱨ ᱩᱱᱠᱩᱣᱟᱜ ᱱᱚᱠᱨᱤ ᱪᱟᱹᱠᱨᱤ ᱥᱮ ᱡᱟᱦᱟᱱᱟᱜ ᱠᱟᱹᱢᱤ ᱨᱮ ᱯᱷᱮᱠ ST ᱫᱚ ᱵᱟᱝ ᱪᱟᱞᱟᱜᱼᱟ᱾ ᱱᱚᱣᱟ ᱟᱨ ᱚᱱᱟ ᱥᱟᱶᱛᱮ ᱡᱟᱦᱟᱸ ᱛᱟᱦᱮᱸ ᱠᱟᱱᱟ ᱱᱚᱰᱮ, ᱥᱟᱱᱛᱟᱲ ᱠᱚᱣᱟᱜ ᱡᱟᱦᱟᱸ ᱫᱷᱚᱨᱚᱢ ᱠᱳᱰ ᱨᱮᱭᱟᱜ ᱠᱟᱛᱷᱟ, ᱚᱱᱟ ᱦᱚᱸ ᱱᱟᱜ ᱤᱱᱟᱹ ᱦᱤᱞᱳᱜ ᱫᱚ ᱨᱚᱲᱚᱜ ᱠᱟᱱ ᱜᱮᱭᱟ᱾ ᱯᱚᱪᱷᱤᱢ ᱵᱟᱝᱞᱟ ᱯᱚᱱᱚᱛ ᱯᱟᱨᱜᱟᱱᱟ ᱵᱟ ᱦᱚᱦᱚ ᱛᱮ ᱡᱟᱦᱟᱸ ᱨᱟᱱᱤ ᱨᱟᱥᱢᱚᱱᱤ ᱨᱮ ᱥᱟᱱᱛᱟᱲ ᱠᱚᱣᱟᱜ ᱫᱷᱚᱨᱚᱢ ᱠᱳᱰ ᱫᱚ ᱫᱚᱨᱠᱟᱨ ᱜᱮ, ᱮᱠᱟᱞ ᱜᱮ᱾ ᱚᱱᱟ ᱫᱚ ᱮᱠᱟᱞ ᱜᱮ ᱟᱵᱚ ᱵᱟᱝᱠᱷᱟᱱ ᱛᱮᱦᱮᱧ ᱵᱚᱱ ᱜᱟᱞᱢᱟᱨᱟᱣ ᱠᱮᱜᱼᱟ ᱟᱵᱚ ᱱᱚᱣᱟ ᱥᱟᱹᱫᱷᱩ ᱨᱟᱢᱪᱟᱸᱫᱽ ᱢᱩᱨᱢᱩᱣᱟᱜ ᱤᱭᱩᱱᱤᱵᱷᱟᱨᱥᱤᱴᱤ ᱟᱨ ᱨᱟᱢᱜᱚᱲ D.El.Ed college, Lalgarh ᱨᱮᱱᱟᱜ ᱠᱚᱞᱮᱡᱽ ᱨᱮ ᱦᱳᱥᱴᱮᱞ ᱵᱟᱠᱷᱨᱟ ᱠᱚᱛᱮ ᱵᱚᱱ ᱜᱟᱞᱢᱟᱨᱟᱣ ᱠᱮᱜᱼᱟ᱾ ᱟᱨ 23 ᱛᱟᱹᱨᱤᱠᱷ ᱠᱳᱞᱠᱟᱛᱟ ᱨᱟᱱᱤ ᱨᱟᱥᱢᱚᱱᱤ ᱨᱳᱰ ᱪᱟᱞᱟᱜ ᱞᱟᱹᱜᱤᱫ᱾ ᱢᱟᱲᱟᱝ ᱠᱟᱛᱷᱟ ᱫᱚ ᱡᱷᱚᱛᱚ ᱠᱷᱚᱱᱟᱜ ᱦᱩᱭᱩᱜ ᱠᱟᱱᱟ, ᱱᱚᱰᱮ 23 ᱛᱟᱹᱨᱤᱠᱷ ᱫᱚ ᱡᱷᱟᱲᱜᱨᱟᱢ ᱡᱮᱞᱟ ᱠᱷᱚᱱᱟᱜ ᱫᱚ ᱟᱞᱮ ᱥᱟᱸᱜᱮ ᱠᱷᱚᱱᱟᱜ ᱥᱟᱸᱜᱮ ᱪᱟᱞᱟᱜ ᱞᱮ ᱪᱮᱥᱴᱟᱭᱮᱫᱼᱟ᱾ ᱟᱨ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱨᱩ ᱨᱟᱦᱟ ᱮᱱᱮᱡ ᱥᱮᱨᱮᱧ ᱡᱟᱛᱮ ᱞᱟᱹᱜᱩᱜ ᱢᱟ, ᱚᱱᱟ ᱠᱷᱟᱹᱛᱤᱨ ᱛᱮ ᱚᱸᱰᱮ ᱰᱮᱯᱩᱴᱮᱥᱚᱱ ᱞᱮ ᱮᱢᱟ᱾ ᱚᱱᱟ ᱠᱷᱟᱹᱛᱤᱨ ᱛᱮ ᱛᱮᱦᱮᱧ ᱨᱚᱯᱚᱲ ᱦᱩᱭᱮᱱᱟ᱾ ᱦᱤᱡᱩᱜ ᱠᱟᱱ ᱦᱟᱯᱛᱟ ᱥᱮ ᱚᱸᱰᱮᱱᱤᱡ ᱯᱨᱤᱱᱥᱤᱯᱟᱞ ᱥᱟᱞᱟᱜ ᱞᱮ ᱧᱟᱯᱟᱢᱟ᱾ ᱱᱤᱭᱟᱹ ᱠᱟᱛᱷᱟ ᱠᱚ ᱞᱟᱹᱭ ᱵᱟᱲᱟ ᱠᱟᱛᱮ ᱢᱟ ᱮᱱᱠᱷᱟᱱ ᱡᱚᱛᱚ ᱥᱟᱱᱟᱢ ᱠᱚᱜᱮ ᱡᱚᱦᱟᱨ᱾ ᱟᱨ ᱢᱤᱫᱴᱮᱱ ᱠᱟᱛᱷᱟ, ᱢᱩᱪᱟᱹᱫ ᱨᱮ ᱵᱤᱨ ᱢᱚᱱᱛᱨᱤ ᱛᱮᱦᱮᱧ ᱫᱚ ᱢᱟᱪᱮᱫ ᱢᱟᱦᱟ᱾ ᱜᱚᱴᱟ ᱵᱷᱟᱨᱚᱛ ᱫᱤᱥᱚᱢ ᱨᱮᱠᱚ ᱢᱟᱱᱟᱣ ᱵᱟᱛᱟᱣ ᱮᱫᱟ᱾ ᱟᱨ ᱚᱱᱠᱟᱜᱮ ᱛᱮᱦᱮᱧ ᱟᱥᱟᱢ ᱯᱚᱱᱚᱛ ᱠᱳᱠᱨᱟᱡᱷᱟᱨ ᱦᱚᱱᱚᱛ ᱨᱮᱱᱟᱜ 680 ᱱᱚᱢᱵᱚᱨ ᱫᱚᱠᱠᱷᱤᱱ ᱰᱚᱵᱲᱟᱜᱟᱸᱣ LP school ᱨᱮᱦᱚᱸ ᱠᱚ ᱢᱟᱱᱟᱣ ᱵᱟᱛᱟᱣ ᱠᱮᱫᱟ᱾ ᱥᱮᱴᱮᱨ ᱠᱚ ᱛᱟᱦᱮᱸ ᱠᱟᱱᱟ ᱥᱟᱱᱟᱢ ᱢᱟᱪᱮᱛ ᱥᱟᱶᱛᱮ ᱥᱟᱱᱟᱢ ᱯᱟᱹᱴᱷᱩᱣᱟᱹ ᱜᱤᱫᱽᱨᱟᱹ᱾ ᱛᱮᱦᱮᱧ ᱟᱥᱟᱢ ᱯᱚᱱᱚᱛ ᱠᱳᱠᱨᱟᱡᱷᱟᱨ ᱦᱚᱱᱚᱛ ᱨᱮᱱᱟᱜ ᱢᱮᱱᱫᱚ ᱦᱟᱹᱛᱤᱜᱟᱲ ᱡᱟᱹᱛᱤᱭᱚ ᱵᱤᱫᱽᱫᱟᱞᱚᱭ ᱨᱮ ᱢᱟᱪᱮᱛ ᱢᱟᱦᱟ ᱠᱚ ᱢᱟᱱᱟᱣ ᱵᱟᱛᱟᱣ ᱠᱮᱫᱟ, ᱡᱟᱦᱟᱸ ᱫᱚ ᱥᱚᱨᱵᱚᱯᱚᱞᱞᱤ ᱨᱟᱫᱷᱟᱠᱨᱤᱥᱱᱚᱱᱟᱜ ᱪᱤᱛᱟᱹᱨ ᱨᱮ ᱵᱟᱦᱟ ᱢᱟᱞᱟ ᱟᱨᱟᱣ ᱥᱟᱶᱛᱮ ᱛᱮᱦᱮᱧᱟᱜ ᱠᱟᱹᱢᱤ ᱦᱚᱨᱟ ᱫᱚᱠᱚ ᱢᱟᱱᱟᱣ ᱵᱟᱛᱟᱣ ᱠᱮᱫᱟ᱾ ᱥᱮᱯᱴᱮᱢᱵᱚᱨ ᱫᱚ ᱫᱚ ᱜᱩᱨᱩᱯᱮᱞᱟ ᱚᱧᱪᱚᱞ ᱨᱮᱱᱟᱜ ᱵᱨᱟᱡᱟᱨ ᱠᱳᱪᱤᱝ ᱥᱮᱱᱴᱟᱨ ᱨᱮ ᱦᱩᱭᱩᱜ ᱠᱟᱱᱟ ᱱᱚᱣᱟ 5 ᱥᱮᱯᱴᱮᱢᱵᱚᱨ ᱫᱚ᱾ ᱜᱚᱴᱟ ᱫᱤᱥᱚᱢ ᱨᱮ ᱛᱮᱦᱮᱧ ᱫᱚ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱᱟᱜ ᱥᱤᱠᱠᱷᱚᱠ ᱫᱤᱵᱚᱥ, ᱩᱱᱤᱭᱟᱜ ᱡᱚᱱᱢᱚ ᱛᱟᱹᱨᱤᱠᱷ ᱠᱚ ᱯᱟᱞᱚᱱᱮᱫ ᱠᱟᱱᱟ᱾ ᱛᱮᱦᱮᱧ ᱫᱚ ᱟᱞᱮᱭᱟᱜ ᱢᱚᱱ ᱚᱱᱛᱚᱨ ᱨᱮ ᱥᱮ ᱢᱟᱦᱟᱥᱚᱭ ᱠᱚᱫᱚ ᱢᱤᱫᱴᱮᱱ ᱫᱤᱥᱚᱢ ᱨᱤᱱᱤᱡ ᱪᱮᱪᱮᱫ ᱤᱭᱟᱹ ᱠᱟᱱᱟ ᱥᱮ, ᱟᱨ ᱩᱱᱠᱩ ᱦᱚᱛᱮ ᱛᱮᱜᱮ ᱫᱤᱥᱚᱢ ᱫᱚ ᱢᱤᱫᱴᱮᱡ ᱫᱤᱥᱚᱢ ᱫᱚ ᱢᱚᱡᱽ ᱞᱟᱦᱟᱱᱛᱤ ᱦᱩᱭᱩᱜ ᱠᱟᱱᱟ᱾ ᱪᱮᱫ ᱞᱮᱠᱟ ᱯᱮ ᱢᱟᱱᱚᱛ ᱠᱮᱫ ᱠᱚᱣᱟ ᱩᱱᱠᱩ? ᱮᱛᱚᱦᱚᱵ ᱨᱮ ᱩᱱᱠᱩ ᱠᱚ ᱫᱷᱚᱱᱭᱚᱵᱟᱫ ᱞᱮ ᱮᱢᱟ ᱠᱚᱣᱟ, ᱠᱚᱞᱚᱢ ᱠᱚ ᱠᱷᱟᱛᱟ ᱠᱚᱞᱮ ᱮᱢᱟ ᱠᱚᱣᱟ, ᱟᱨ ᱩᱱᱠᱩ ᱚᱠᱟ ᱠᱚ ᱫᱤᱱ ᱦᱤᱞᱳᱜ ᱠᱚ ᱞᱟᱹᱭ ᱞᱮ ᱠᱟᱱ ᱛᱟᱦᱮᱸᱫ, ᱚᱱᱟ ᱠᱟᱛᱷᱟ ᱞᱮ ᱟᱸᱡᱚᱢ ᱟᱹᱜᱩ ᱠᱮᱫ ᱛᱟᱞᱮ, ᱟᱨ ᱩᱱᱠᱩᱣᱟᱜ ᱠᱟᱛᱷᱟ ᱥᱮᱫ ᱞᱮᱠᱟᱛᱮ ᱟᱞᱮᱭᱟᱜ ᱡᱤᱵᱚᱱ ᱨᱮ ᱢᱤᱫᱴᱮᱱ ᱩᱱᱱᱚᱛᱤ ᱞᱮ ᱵᱩᱡᱷᱟᱹᱣ ᱫᱟᱲᱮᱭᱟᱜ ᱠᱟᱱᱟ᱾ ᱥᱚᱨᱠᱟᱨ ᱯᱟᱦᱴᱟ ᱥᱮᱫ ᱠᱷᱚᱱ ᱨᱮᱥᱚᱱ ᱠᱷᱚᱱ ᱮᱛᱚᱦᱚᱵ ᱠᱟᱛᱮ ᱟᱭᱢᱟ ᱡᱤᱱᱤᱥ ᱨᱮᱱᱟᱜ ᱥᱩᱵᱤᱫᱷᱟ ᱧᱟᱢᱚᱜ ᱠᱟᱱᱟ᱾ ᱟᱨ ᱚᱱᱠᱟᱜᱮ ᱟᱥᱟᱢ ᱯᱚᱱᱚᱛ ᱪᱤᱨᱟᱝ ᱦᱚᱱᱚᱛ ᱫᱮᱣᱥᱨᱤ ᱟᱹᱛᱩ ᱨᱮ ᱨᱚᱵᱤᱱᱫᱨᱚᱱᱟᱛᱷ, ᱢᱮᱱᱫᱚ ᱨᱚᱵᱤᱱᱫᱨᱚ ᱢᱩᱨᱢᱩ ᱛᱟᱹᱠᱤᱱ ᱦᱚᱸ ᱥᱚᱢᱚᱵᱟᱭ ᱥᱚᱢᱤᱛᱤ ᱠᱚᱱᱴᱨᱳᱞ ᱠᱷᱚᱱ ᱪᱟᱣᱞᱮ ᱠᱤᱱ ᱤᱫᱤ ᱞᱮᱫᱟ᱾ ᱢᱮᱱᱠᱷᱟᱱ ᱧᱮᱞ ᱧᱟᱢᱮᱱᱟ, ᱚᱱᱟ ᱪᱟᱣᱞᱮ ᱨᱮ ᱯᱞᱟᱥᱴᱤᱠ ᱧᱟᱢᱚᱜ ᱠᱟᱱᱟ᱾ ᱚᱱᱟ ᱤᱫᱤ ᱠᱟᱛᱮ ᱜᱮ ᱢᱩᱨᱢᱩ ᱜᱷᱟᱨᱚᱸᱡᱽ ᱨᱮᱱ ᱦᱚᱲ ᱠᱚ ᱥᱚᱨᱠᱟᱨ ᱵᱤᱨᱩᱫᱽ ᱨᱮ ᱨᱟᱹᱜᱤ ᱠᱚ ᱥᱚᱫᱚᱨ ᱟᱠᱟᱫᱟ᱾ ᱪᱟᱣᱞᱮ ᱦᱚᱸ ᱢᱮᱥᱟᱞ ᱢᱮᱱᱟᱜᱼᱟ᱾ ᱛᱚ ᱚᱱᱟ ᱯᱞᱟᱥᱴᱤᱠ ᱪᱟᱣᱞᱮ ᱢᱮᱥᱟᱞ ᱢᱮᱱᱟᱜ ᱠᱷᱟᱱ, ᱛᱚ ᱢᱟᱱᱮ ᱵᱟᱝ ᱵᱟᱪᱷᱟᱣ ᱞᱮᱠᱷᱟᱡ ᱢᱟ ᱦᱩᱭ ᱫᱟᱲᱮᱭᱟᱜᱼᱟ, ᱚᱱᱟ ᱥᱮᱞᱮᱫ ᱫᱟᱠᱟ ᱡᱚᱢ ᱞᱮᱠᱷᱟᱡ ᱢᱟᱱᱮ ᱦᱚᱲᱢᱚ ᱨᱮᱱᱟᱜ ᱦᱚᱸ ᱢᱤᱫᱴᱮᱡ ᱯᱨᱚᱭᱳᱡᱚᱱ ᱦᱩᱭ ᱫᱟᱲᱮᱭᱟᱜᱼᱟ, ᱦᱚᱲᱢᱚ ᱨᱮ, ᱞᱟᱡ ᱨᱮ ᱮᱯᱷᱮᱠᱴ ᱦᱩᱭ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱢᱟᱱᱮ ᱱᱤᱭᱟᱹ ᱜᱮ ᱤᱧ ᱨᱚᱨᱚᱲ ᱥᱟᱱᱟᱭᱮᱫᱤᱧ ᱠᱟᱱᱟ, ᱥᱚᱨᱠᱟᱨ ᱱᱤᱭᱟᱹ ᱜᱤᱧ ᱵᱟᱲᱟᱭ ᱦᱚᱪᱚᱭᱮᱫᱮ ᱠᱟᱱᱟ ᱡᱮ ᱱᱚᱣᱟ ᱟᱡ ᱱᱚᱣᱟ ᱥᱳᱥᱟᱭᱴᱤ ᱦᱳᱠ, FCI ᱦᱳᱠ, ᱵᱟ ᱟᱥᱟᱢ ᱥᱚᱨᱠᱟᱨ ᱦᱳᱠ, ᱵᱟ ᱥᱮᱱᱴᱨᱟᱞ ᱥᱚᱨᱠᱟᱨ ᱦᱳᱠ, ᱱᱚᱣᱟ ᱪᱟᱣᱞᱮ ᱵᱟᱠᱷᱨᱟ ᱞᱟᱹᱜᱤᱫ ᱛᱮ ᱟᱹᱠᱤᱱ ᱥᱟᱹᱨᱤ ᱡᱟᱹᱞᱤ ᱡᱟᱹᱨᱩᱲ ᱠᱟᱱᱟ᱾ ᱠᱟᱨᱚᱱ ᱢᱟᱱᱮ ᱱᱚᱣᱟ ᱠᱚᱱᱴᱨᱳᱞ ᱪᱟᱣᱞᱮ ᱢᱟᱱᱮ ᱛᱤᱱᱟᱹᱜ ᱟᱥᱟᱢ ᱨᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱫᱩᱨᱜᱟ ᱯᱩᱡᱟ ᱨᱮ 60,000 ᱴᱟᱠᱟ ᱧᱟᱢ ᱞᱟᱹᱜᱤᱫ ᱛᱮ ᱯᱚᱧᱪᱟᱭᱮᱛ ᱠᱚ ᱜᱷᱮᱨᱟᱣ ᱠᱮᱫᱟ᱾ ᱱᱚᱣᱟ ᱜᱷᱚᱴᱚᱱ ᱫᱚ ᱦᱩᱭ ᱟᱠᱟᱱᱟ ᱩᱛᱛᱚᱨ ᱫᱤᱱᱟᱡᱽᱯᱩᱨ ᱡᱮᱞᱟ ᱨᱮᱱᱟᱜ ᱨᱟᱭᱜᱚᱸᱡᱽ ᱵᱚᱱᱚᱛ ᱠᱚᱢᱞᱟᱵᱟᱲᱤ 1 ᱱᱚᱢᱵᱚᱨ ᱜᱨᱟᱢ ᱯᱚᱧᱪᱟᱭᱮᱛ ᱨᱮ᱾ ᱩᱱᱠᱩᱣᱟᱜ ᱞᱟᱹᱭ, ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱟᱱᱟᱨᱡᱤ 3 ᱥᱮᱨᱢᱟ ᱠᱷᱚᱱ ᱴᱟᱠᱟ ᱫᱩᱨᱜᱟ ᱯᱩᱡᱟᱹ ᱞᱟᱹᱜᱤᱫ ᱛᱮ ᱜᱚᱲᱚᱭ ᱮᱢᱟ ᱠᱚ ᱠᱟᱱᱟ ᱡᱷᱚᱛᱚ ᱠᱞᱟᱵᱽ᱾ ᱢᱮᱱᱠᱷᱟᱱ 12 ᱜᱷᱚᱱᱴᱟ ᱟᱛᱳ ᱨᱮᱱ ᱟᱹᱫᱤᱵᱟᱹᱥᱤ ᱠᱚ ᱫᱮᱵᱤ ᱫᱩᱨᱜᱟ ᱯᱩᱡᱟᱹ ᱠᱚ ᱯᱩᱡᱟᱹᱭᱮᱫ ᱨᱮᱦᱚᱸ ᱱᱤᱛ ᱦᱟᱹᱵᱤᱡ ᱛᱮ ᱥᱚᱨᱠᱟᱨ ᱯᱟᱦᱴᱟ ᱠᱷᱚᱱ ᱪᱮᱫ ᱦᱚᱸ ᱜᱚᱲᱚ ᱵᱟᱝ ᱠᱚ ᱧᱟᱢ ᱮᱫᱟ᱾ ᱱᱚᱣᱟ ᱞᱟᱹᱜᱤᱫ ᱛᱮ ᱛᱮᱦᱮᱧ ᱠᱚᱢᱞᱟᱵᱟᱲᱤ 1 ᱱᱚᱢᱵᱚᱨ ᱜᱨᱟᱢ ᱯᱚᱧᱪᱟᱭᱮᱛ ᱯᱨᱚᱫᱷᱟᱱ ᱠᱚ ᱜᱷᱮᱨᱟᱣ ᱞᱮᱫᱮᱭᱟ᱾ ᱩᱱᱠᱩᱣᱟᱜ ᱢᱮᱱ, ᱯᱨᱚᱫᱷᱟᱱ 3 ᱥᱮᱨᱢᱟ ᱠᱷᱚᱱ ᱠᱟᱛᱷᱟ ᱜᱮᱭ ᱮᱢᱟ ᱠᱚ ᱠᱟᱱᱟ, ᱢᱮᱱᱠᱷᱟᱱ ᱱᱤᱛ ᱦᱚᱸ ᱟᱡᱟᱜ ᱠᱟᱛᱷᱟ ᱞᱮᱠᱟᱛᱮ ᱠᱟᱹᱢᱤ ᱫᱚ ᱵᱟᱝ ᱮ ᱠᱚᱨᱟᱣ ᱟᱠᱟᱫᱟ᱾ ᱟᱨ ᱱᱮᱥ ᱡᱩᱫᱤ ᱠᱟᱹᱣᱰᱤ ᱵᱟᱝ ᱠᱚ ᱧᱟᱢᱟ, ᱮᱱᱠᱷᱟᱱ ᱢᱟᱨᱟᱝ ᱦᱩᱞᱥᱟᱹᱭ ᱥᱟᱯᱲᱟᱣ ᱨᱮᱱᱟᱜ ᱪᱮᱛᱟᱣᱱᱟ ᱠᱚ ᱮᱢ ᱟᱠᱟᱫᱟ᱾ ᱫᱩᱨᱜᱟᱹ ᱯᱩᱡᱟᱹ ᱵᱮᱯᱟᱨ ᱛᱮ ᱦᱚᱸ ᱜᱚᱴᱟ ᱨᱟᱭᱜᱚᱸᱡᱽ ᱠᱚ ᱧᱟᱢ ᱮᱫᱟ ᱫᱩᱨᱜᱟᱹ ᱯᱩᱡᱟᱹ ᱨᱮᱱᱟᱜ ᱯᱟᱭᱥᱟ, ᱡᱮ ᱢᱚᱢᱚᱛᱟ ᱫᱤᱫᱤ ᱮᱢᱟ ᱠᱚ ᱠᱟᱱᱟ ᱡᱮ ᱱᱚᱜᱼᱚᱭ ᱱᱚᱣᱟ ᱯᱟᱭᱥᱟ ᱯᱩᱡᱟᱹ ᱩᱯᱚᱞᱚᱠᱠᱷᱮ, ᱛᱚ 12 ᱜᱚᱱᱰᱟ ᱧᱩᱛᱩᱢ ᱫᱚ ᱯᱟᱭᱥᱟ ᱜᱮ ᱵᱟᱹᱱᱩᱜᱼᱟ᱾ ᱪᱮᱫᱟᱜ ᱱᱚᱣᱟ ᱢᱟ ᱥᱮᱫᱟᱭ ᱟᱢᱚᱞ ᱠᱷᱚᱱ ᱞᱟᱹᱴᱩ ᱵᱟ ᱜᱚᱲᱚᱢ ᱦᱟᱲᱟᱢ ᱛᱟᱠᱚ, ᱡᱟᱭ ᱫᱟᱫᱟ ᱛᱟᱠᱚ ᱠᱚ ᱯᱩᱡᱟᱹ ᱟᱹᱜᱩ ᱠᱟᱜᱼᱟ, ᱠᱤᱱᱛᱩ ᱱᱤᱛᱚᱜ ᱚᱱᱟ 3 ᱵᱚᱪᱷᱚᱨ ᱞᱟᱦᱟ ᱠᱷᱚᱱ ᱚᱱᱟ ᱞᱤᱥᱴ ᱨᱮ ᱧᱩᱛᱩᱢ ᱨᱟᱠᱟᱵ ᱞᱮ ᱪᱮᱥᱴᱟᱭᱮᱫᱟ, ᱠᱤᱱᱛᱩ ᱧᱩᱛᱩᱢ ᱵᱟᱝ ᱨᱟᱠᱟᱵᱚᱜ ᱠᱟᱱᱟ᱾ ᱪᱮᱫ ᱟᱞᱮ ᱞᱮ ᱪᱮᱥᱴᱟᱭᱟ ᱡᱮ ᱨᱟᱹᱭ ᱫᱟᱲᱮᱭᱟᱜᱼᱟ, ᱩᱱᱠᱩ ᱫᱚ ᱯᱚᱭᱥᱟ ᱛᱮ ᱟᱭᱢᱟ ᱨᱚᱠᱚᱢ ᱠᱚ 12 ᱜᱚᱱᱰᱟ ᱨᱮᱱ ᱢᱟ ᱡᱮ ᱨᱮᱸᱜᱮᱡ ᱜᱮᱭᱟ ᱠᱚ, ᱥᱮᱨᱚᱠᱚᱢ ᱠᱷᱚᱢᱚᱛᱟ ᱵᱟᱹᱱᱩᱜᱼᱟ᱾ ᱟᱞᱮ ᱯᱩᱡᱟᱹᱭ ᱢᱟ, ᱯᱩᱡᱟᱹᱭ ᱜᱮ ᱢᱟ ᱦᱩᱭᱩᱜ, ᱠᱤᱱᱛᱩ ᱱᱟᱥᱮ ᱩᱱᱠᱩ ᱡᱮᱢᱚᱱ ᱯᱨᱟᱯᱚ ᱠᱚ ᱧᱟᱢ ᱮᱫᱟ, ᱡᱮᱦᱮᱛᱩ ᱩᱱᱠᱩᱣᱟᱜ ᱯᱩᱡᱟᱹ ᱥᱚᱨᱠᱟᱨᱤ ᱠᱟᱱᱟ, ᱛᱮ ᱱᱮ ᱦᱚᱲᱟᱜ ᱯᱩᱡᱟᱹ ᱪᱮᱫᱟᱜ ᱵᱟᱝ ᱥᱚᱨᱠᱟᱨᱤᱜᱼᱟ? ᱱᱮ ᱦᱚᱲ ᱡᱟᱦᱟᱸ ᱡᱟᱛᱮ ᱵᱚᱱ ᱧᱟᱢ, ᱚᱱᱟ ᱞᱟᱹᱜᱤᱫ ᱜᱮ ᱢᱚᱢᱚᱛᱟ ᱫᱤᱫᱤ ᱴᱷᱮᱱ ᱟᱞᱮᱭᱟᱜ ᱫᱚ ᱨᱚᱲ ᱡᱮ ᱩᱱᱠᱩ ᱵᱟᱝᱜᱟᱞᱤ ᱡᱮᱢᱚᱱ ᱠᱚ ᱧᱟᱢ ᱮᱫᱟ ᱯᱚᱭᱥᱟ, ᱟᱞᱮ ᱦᱚᱸ ᱡᱮᱱᱚ ᱞᱮ ᱧᱟᱢ᱾ ᱟᱨ ᱵᱟᱝᱠᱷᱟᱡ ᱩᱱᱠᱩ ᱨᱟᱭᱜᱚᱸᱡᱽ ᱨᱮᱠᱚ ᱨᱟᱹᱥᱠᱟᱹᱜᱼᱟ, ᱩᱱᱠᱩᱣᱟᱜ ᱯᱩᱡᱟᱹ ᱦᱩᱭᱩᱜᱼᱟ, ᱟᱨ 12 ᱜᱚᱱᱰᱟ ᱨᱮᱫᱚ ᱪᱩᱯᱪᱟᱯ ᱛᱟᱦᱮᱱᱟ, 12 ᱜᱚᱱᱰᱟ ᱨᱮᱦᱚᱸ ᱡᱮᱱᱚ ᱪᱩᱯᱪᱟᱯ ᱵᱟᱝ ᱛᱟᱦᱮᱱ᱾ ᱟᱨ ᱡᱩᱫᱤ ᱪᱩᱯᱪᱟᱯ ᱦᱩᱭ ᱞᱮᱱ ᱠᱷᱟᱡ, ᱛᱟᱦᱞᱮ 12 ᱜᱚᱱᱰᱟ ᱨᱟᱭᱜᱚᱸᱡᱽ ᱦᱚᱸ ᱪᱩᱯᱪᱟᱯ ᱛᱟᱦᱮᱱᱟ᱾ আজকে আপনারা এখানে কি করেছেন? ᱱᱚᱰᱮ ᱯᱨᱚᱫᱷᱟᱱ ᱞᱮ ᱜᱷᱮᱨᱟᱣ ᱟᱠᱟᱫᱮᱭᱟ᱾ ᱱᱚᱰᱮ ᱯᱨᱚᱫᱷᱟᱱ ᱞᱮ ᱜᱷᱮᱨᱟᱣ ᱟᱠᱟᱫᱮᱭᱟ ᱡᱮ ᱱᱩᱭᱟᱜ ᱢᱮᱫᱦᱟ ᱧᱮᱞ ᱠᱟᱛᱮ ᱱᱩᱭᱮ ᱢᱮᱛᱟᱣᱟᱞᱮ ᱠᱟᱱᱟ ᱡᱮ ᱪᱮᱥᱴᱟᱣ ᱯᱮᱭᱟᱹᱧ, ᱠᱤᱱᱛᱩ ᱱᱩᱭ ᱦᱚᱸ ᱠᱷᱚᱢᱚᱛᱟ ᱵᱟᱭ ᱟᱹᱭᱠᱟᱹᱣ ᱮᱫᱟ᱾ ᱠᱤᱱᱛᱩ ᱱᱩᱭ ᱴᱷᱮᱱ ᱱᱚᱣᱟ ᱞᱟᱹᱜᱤᱫ ᱞᱮ ᱜᱷᱮᱨᱟᱣ ᱠᱟᱜᱼᱟ ᱡᱮ ᱟᱞᱮᱭᱟᱜ ᱡᱮᱱᱚ ᱠᱟᱹᱢᱤ ᱱᱤᱭᱟᱹ ᱞᱤᱥᱴ ᱨᱮ ᱧᱩᱛᱩᱢᱮ ᱨᱟᱠᱟᱵ ᱠᱟᱛᱟᱞᱮ, ᱟᱨ ᱡᱮᱱᱚ ᱯᱨᱚᱛᱤ ᱵᱚᱪᱷᱚᱨ ᱡᱮᱱᱚ ᱱᱚᱝᱠᱟ ᱡᱮᱱᱚ ᱵᱟᱝ ᱫᱟᱹᱲ ᱵᱟᱲᱟᱭ ᱦᱩᱭᱩᱜ ᱛᱟᱞᱮ᱾ আমাদের মাননীয় মুখ্যমন্ত্রী যখন দুর্গাপুজোর জন্য সবাইকে অর্থ সাহায্য করছে, তো এনারা সেখান থেকে বঞ্চিত। 2020 সাল, 21 সাল যখন ঠিক অষ্টমী পুজোর দিন এরা টাকা পায়নি, তখন একটা পথ অবরোধ করার চিন্তাভাবনা করেছিল। সেই সময় আমি লোকাল আমাদের কর্ণধার ফাঁড়ির ওসি, এমনকি এসডিও সাহেবের সঙ্গে কথা বলে, আলোচনা করে ব্যক্তিগতভাবে কিছু হেল্প করে দেওয়া হয়। আবার এদেরকে প্রতিশ্রুতি দেওয়া হয় যে 2022 সালে আপনাদের সমস্যাটা সমাধান হয়ে যাবে। কিন্তু এই মুহূর্তে 2022 সাল আমি আমাদের বিডিও সাহেব বা এসডিও সাহেব বা আমাদের রায়গঞ্জ থানার আইসি সবার কাছে পাঠিয়েছি, কিন্তু এদের সমস্যার সমাধানটা হচ্ছে না। এনাদের বক্তব্য হচ্ছে আমাদের অনুদান না, মাননীয় মুখ্যমন্ত্রী যেই সবাইকে দিচ্ছে, যেই প্রাপ্য দিচ্ছে, সেটাই আমাদের লাগবে, আমরা অনুদান নেব না। আপনারা কি চেষ্টা করছেন? আমি 100% চেষ্টা করছি যেন এরা বঞ্চিত না হয়, এদের প্রাপ্য যেন এরা পায়। আমি সব জায়গায় 100% এদের চেষ্টা করছি যেন ওনারা পায়। ঘেরাও হয়ে আছে? প্রায় 2-2.5 ঘন্টা হলো। হ্যাঁ, প্রশাসনকে জানিয়েছি। সব রায়গঞ্জে বড় বড় ক্লাব পাচ্ছে, এরা আদিবাসী বলে কি বঞ্চিত করছেন? তাই তো ওনারা বলছে যে আদিবাসী, কিন্তু আমি প্রধান হিসেবে দায়িত্ব নিয়ে বলছি, আমি 100%, 110% ওনাদের সাথে আছি। আমি চেষ্টা করছি, কিন্তু পারছি না, ব্যর্থ আমি। না, কোনো রাজনীতির শিকার হচ্ছে? না, রাজনীতির শিকার নয়। প্রশাসন বলছে, দেখি চেষ্টা করে যে করে দেওয়া যায়। ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱟᱝᱯᱩᱨ ᱵᱚᱱᱚᱛ ᱨᱮᱱᱟᱜ ᱢᱩᱲᱩᱫ ᱟᱥᱮᱠᱟ ᱚᱯᱷᱤᱥ ᱨᱮ ᱰᱤᱜᱽᱨᱤ ᱯᱟᱹᱦᱤ ᱪᱟᱸᱜᱟ ᱥᱮᱢᱞᱮᱫ ᱨᱮᱱ ᱟᱹᱜᱩᱣᱟᱹᱱ ᱠᱚ ᱢᱮᱱᱫᱚ ᱫᱟᱹᱵᱤ ᱥᱟᱠᱟᱢ ᱠᱚ ᱥᱟᱢᱟᱝ ᱠᱮᱫᱟ᱾ ᱟᱨ ᱚᱱᱟ ᱨᱮᱱᱟᱜ ᱜᱮ ᱚᱲᱮ ᱚᱲᱯᱟᱛ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱛᱩᱢᱟᱹᱞ ᱡᱟᱣᱨᱟ ᱟᱠᱟᱫᱟ᱾ ᱫᱮᱞᱟ ᱵᱚᱱ ᱧᱮᱞ ᱠᱟᱜ ᱞᱮᱜᱮ᱾ ᱡᱚᱦᱟᱨ, ᱤᱧ ᱱᱤᱛ ᱢᱤᱱᱟᱹᱧᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱚᱱᱚᱛ ᱨᱮ ᱢᱮᱱᱟᱜ ᱢᱩᱲ ᱛᱟᱞᱢᱟ ᱟᱥᱮᱠᱟ ᱨᱮ, ᱡᱟᱦᱟᱸ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1964 ᱥᱟᱞᱮ ᱨᱮ ᱵᱮᱨᱮᱫ ᱦᱚᱴᱚ ᱞᱮᱫᱼᱟ᱾ ᱚᱸᱰᱮ ᱛᱮᱦᱮᱧ ᱥᱮᱴᱮᱨ ᱢᱤᱱᱟᱹᱧᱟ᱾ ᱚᱸᱰᱮ ᱛᱮᱦᱮᱧ ᱢᱤᱫ ᱪᱟᱸᱜᱟ ᱥᱮᱢᱞᱮᱫ, ᱢᱮᱱᱫᱚ ᱵᱟᱞᱮᱥᱚᱨ ᱰᱤᱜᱽᱨᱤ ᱯᱟᱹᱦᱤ ᱪᱟᱸᱜᱟ ᱥᱮᱢᱞᱮᱫ ᱨᱤᱱ ᱡᱟᱦᱟᱸ ᱛᱤᱱᱟᱹᱜ ᱠᱟᱹᱢᱤᱭᱟᱹ ᱠᱩᱢᱩᱴ ᱠᱚ ᱛᱮᱦᱮᱧ ᱚᱸᱰᱮ ᱥᱮᱴᱮᱨ ᱢᱮᱱᱟᱜ ᱠᱚᱣᱟ᱾ ᱟᱨ ᱩᱱᱠᱩᱣᱟᱜ ᱢᱤᱫᱴᱤᱡ ᱢᱤᱫ ᱫᱩᱠ ᱥᱚᱫᱚᱨ ᱞᱟᱹᱜᱤᱫ ᱛᱮ ᱛᱮᱦᱮᱧ ᱩᱱᱠᱩ ᱠᱚ ᱦᱮᱡ ᱟᱠᱟᱱᱟ᱾ ᱟᱨ ᱱᱚᱰᱮ ᱵᱚᱱ ᱧᱮᱞᱮᱫ ᱠᱚᱣᱟ, ᱱᱩᱠᱩ ᱡᱟᱦᱟᱸ ᱛᱤᱱᱟᱹᱜ ᱱᱚᱰᱮ ᱪᱟᱸᱜᱟ ᱥᱮᱢᱞᱮᱫ ᱨᱤᱱ ᱠᱟᱹᱢᱤᱭᱟᱹ ᱠᱚᱠᱚ ᱦᱮᱡ ᱟᱠᱟᱱᱟ, ᱰᱤᱜᱽᱨᱤ ᱯᱟᱹᱦᱤ ᱵᱟᱞᱮᱥᱚᱨ ᱨᱤᱱ ᱪᱟᱸᱜᱟ ᱥᱮᱢᱞᱮᱫ ᱨᱤᱱ ᱠᱟᱹᱢᱤᱭᱟᱹ ᱠᱚ ᱦᱮᱡ ᱟᱠᱟᱱᱟ᱾ ᱟᱨ ᱩᱱᱠᱩᱣᱟᱜ ᱪᱮᱫ ᱫᱩᱠ ᱱᱚᱰᱮ ᱢᱮᱱᱟᱜ ᱛᱟᱠᱚᱣᱟ, ᱚᱱᱟᱜᱮ ᱱᱩᱠᱩ ᱵᱚᱱ ᱠᱩᱞᱤ ᱵᱩᱡᱷᱟᱹᱣ ᱠᱚᱣᱟ᱾ ᱱᱚᱰᱮ ᱢᱮᱱᱟᱜ ᱠᱤᱱᱟ ᱟᱵᱚ ᱠᱚ ᱥᱟᱞᱟᱜ ᱢᱟᱱᱚᱛᱟᱱ ᱫᱟᱹᱠᱷᱤᱱ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱡᱟᱦᱟᱸᱭ ᱫᱚ ᱰᱤᱜᱽᱨᱤᱯᱟᱹᱭ ᱪᱟᱸᱜᱟ ᱥᱮᱢᱞᱮᱫ ᱨᱮᱱ ᱯᱟᱨᱥᱮᱛ ᱢᱮᱱᱟᱜ ᱠᱤᱱᱟ᱾ ᱦᱚᱸ, ᱢᱮᱱᱠᱷᱟᱱ ᱜᱚᱢᱠᱮ, ᱱᱚᱰᱮ ᱛᱮᱦᱮᱧ ᱪᱮᱫ ᱠᱷᱟᱹᱛᱤᱨ ᱱᱟᱦᱟᱜ ᱯᱮ ᱦᱮᱡ ᱞᱮᱱᱟ, ᱠᱟᱹᱴᱤᱡ ᱵᱤᱱ ᱞᱟᱹᱭ ᱠᱮᱭᱟ? ᱱᱚᱰᱮ ᱞᱮ ᱦᱮᱡ ᱮᱱᱟ ᱱᱚᱰᱮ ᱢᱩᱬᱩᱛ ᱥᱮᱢᱞᱮᱫ ᱛᱮ᱾ ᱟᱫᱚ ᱟᱞᱮ ᱡᱟᱦᱟᱸ ᱵᱨᱟᱧᱪ ᱠᱟᱱᱟᱞᱮ, ᱠᱟᱹᱢᱤ ᱠᱟᱱᱟᱞᱮ, ᱡᱟᱹᱛᱤ ᱥᱟᱶᱛᱟ ᱠᱟᱹᱢᱤ ᱠᱩᱨᱩᱢᱩᱴᱩ ᱨᱮ ᱢᱮᱱᱟᱜ ᱞᱮᱭᱟ᱾ ᱟᱫᱚ ᱛᱮᱦᱮᱧ ᱢᱤᱫᱴᱟᱝ ᱟᱨᱫᱟᱥ ᱥᱟᱠᱟᱢ ᱞᱮ ᱮᱢ ᱠᱮᱜᱼᱟ᱾ ᱱᱚᱣᱟ ᱥᱟᱛᱟᱢ ᱛᱟᱦᱮᱸ ᱠᱟᱱᱟ ᱡᱮ ᱢᱩᱬᱩᱛ ᱥᱮᱢᱞᱮᱫ ᱥᱚᱯᱚᱦᱚᱫ ᱟᱨ ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ ᱟᱹᱱᱟᱹᱨᱤ ᱞᱮᱠᱟᱛᱮ ᱟᱵᱚᱣᱟᱜ ᱠᱟᱹᱢᱤ ᱦᱚᱨᱟ ᱦᱩᱭᱩᱜ ᱢᱟ᱾ ᱢᱮᱱᱠᱷᱟᱱ ᱱᱚᱰᱮ ᱪᱮᱫ ᱞᱮᱠᱟ ᱥᱟᱶᱛᱮ ᱠᱟᱹᱢᱤ ᱦᱚᱨᱟ ᱵᱟᱝ ᱪᱟᱞᱟᱜ ᱠᱟᱱᱟ? ᱟᱫᱚ ᱡᱚ ᱛᱤᱱᱟᱹᱜ ᱜᱟᱱ ᱪᱚ ᱱᱟᱦᱟᱜ, ᱢᱟᱱᱮ ᱠᱟᱹᱢᱤ ᱚᱱᱠᱟ ᱛᱤᱱᱟᱹᱜ ᱜᱟᱱ ᱢᱟ ᱪᱟᱞᱟᱜ ᱠᱟᱱ ᱜᱮᱭᱟ, ᱛᱤᱱᱟᱹᱜ ᱜᱟᱱ ᱪᱚ ᱵᱟᱝ ᱪᱟᱞᱟᱜ ᱠᱟᱱᱟ᱾ ᱟᱫᱚ ᱡᱮᱢᱚᱱ ᱚᱱᱟ ᱠᱚ ᱱᱟᱯᱟᱭ ᱛᱮ ᱪᱟᱞᱟᱜ ᱢᱟ, ᱚᱱᱟ ᱞᱟᱹᱜᱤᱫ ᱛᱮ ᱟᱫᱚ ᱟᱨᱫᱟᱥ ᱥᱟᱠᱟᱢ ᱞᱮ ᱮᱢ ᱠᱮᱜᱼᱟ᱾ ᱟᱨ ᱟᱞᱮ ᱟᱥᱮᱠᱟ ᱫᱚ ᱱᱟᱦᱟᱜ ᱟᱞᱮᱭᱤᱡ ᱟᱭᱳ ᱵᱟᱵᱟ ᱠᱟᱱᱟᱭ᱾ ᱮᱱᱠᱷᱟᱱ ᱜᱤᱫᱽᱨᱟᱹ ᱡᱩᱫᱤ ᱡᱟᱦᱟᱱᱟᱜ ᱦᱟᱲᱟᱜ ᱛᱚᱞ ᱞᱮ ᱧᱟᱢᱟ, ᱚᱠᱚᱭ ᱴᱷᱮᱱ ᱞᱮ ᱨᱟᱜᱟ? ᱟᱭᱳ ᱴᱷᱮᱱ, ᱵᱟᱵᱟ ᱴᱷᱮᱱ ᱞᱮ ᱨᱟᱜᱟ᱾ ᱟᱫᱚ ᱟᱯᱮᱭᱟᱜ ᱛᱮᱦᱮᱧ ᱫᱚ ᱟᱥᱮᱠᱟ ᱪᱮᱫ ᱞᱮᱠᱟ ᱪᱟᱞᱟᱜ ᱠᱟᱱᱟ? ᱟᱞᱮᱭᱟᱜ ᱫᱚ ᱱᱟᱯᱟᱭ ᱜᱮ ᱪᱟᱞᱟᱜ ᱠᱟᱱᱟ, ᱡᱚᱛᱚ ᱞᱮ ᱪᱷᱩᱴᱟᱹᱣ ᱠᱟᱱᱟ᱾ ᱟᱯᱮᱭᱟᱜ ᱠᱷᱚᱱᱟᱜ ᱱᱚᱰᱮ ᱪᱮᱫ ᱞᱮᱠᱟ ᱪᱟᱞᱟᱜ ᱠᱟᱱᱟ? ᱟᱨ ᱟᱞᱮᱭᱟᱜ ᱫᱚ ᱱᱟᱦᱟᱜ ᱫᱤᱱᱟᱹᱢ ᱜᱮ ᱪᱟᱞᱟᱜ ᱠᱟᱱᱟ, ᱱᱟᱯᱟᱭ ᱜᱮ ᱪᱟᱞᱟᱜ ᱠᱟᱱᱟ᱾ ᱟᱨ ᱱᱚᱰᱮ ᱦᱚᱸ ᱱᱟᱦᱟᱜ ᱱᱚᱜᱼᱚᱭ ᱠᱚ ᱪᱷᱩᱴᱟᱹᱣ ᱟᱠᱟᱱ ᱜᱮᱭᱟ᱾ ᱟᱨ ᱱᱚᱰᱮ ᱦᱚᱸ ᱱᱟᱯᱟᱭ ᱜᱮ ᱱᱟᱦᱟᱜ ᱟᱠᱚᱣᱟᱜ ᱦᱤᱥᱟᱹᱵ ᱪᱟᱹᱞᱩ ᱟᱠᱟᱱ ᱜᱮᱭᱟ, ᱱᱟᱯᱟᱭ ᱜᱮ ᱱᱟᱦᱟᱜ ᱠᱚ ᱪᱷᱩᱴᱟᱹᱣ ᱟᱠᱟᱫ᱾ ᱠᱤᱱᱛᱩ ᱟᱵᱚᱣᱟᱜ ᱢᱟ ᱱᱟᱯᱟᱭ ᱜᱮᱵᱚᱱ ᱠᱟᱹᱢᱤ ᱠᱟᱱᱟ ᱟᱨ ᱵᱚᱱ ᱪᱷᱩᱴᱟᱹᱣ ᱟᱠᱟᱱᱟ᱾ ᱟᱨ ᱱᱚᱰᱮ ᱢᱩᱬᱩᱛ ᱥᱮᱢᱞᱮᱫ ᱦᱚᱸ ᱡᱮᱢᱚᱱ ᱱᱟᱯᱟᱭ ᱛᱮ ᱡᱟᱭᱡᱩᱜᱽ ᱛᱟᱦᱮᱱ ᱢᱟ, ᱟᱨ ᱟᱵᱚ ᱠᱚᱵᱚᱱ ᱜᱚᱲᱚᱣᱟᱭ ᱞᱮᱥᱮᱫ ᱩᱱᱤ ᱦᱚᱸᱭ ᱱᱟᱯᱟᱭᱚᱜᱼᱟ᱾ ᱟᱵᱚ ᱤᱫᱤ ᱠᱟᱛᱮᱫ ᱟᱡ, ᱟᱡ ᱤᱫᱤ ᱠᱟᱛᱮᱫ ᱟᱵᱚ, ᱥᱟᱱᱟᱢ ᱦᱚᱲ ᱟᱵᱚ ᱥᱟᱶ ᱥᱟᱶ ᱦᱩᱭ ᱟᱵᱚᱱᱟ, ᱥᱚᱯᱚᱦᱚᱫ ᱦᱩᱭ ᱟᱵᱚᱱᱟ, ᱜᱚᱲᱚ ᱦᱩᱭ ᱟᱵᱚᱱᱟ, ᱢᱟᱱᱮ ᱜᱚᱲᱚ ᱜᱚᱯᱚᱲᱚ, ᱥᱚᱯᱚᱦᱚᱫ ᱜᱮ ᱥᱟᱶᱛᱟ ᱫᱚᱭ ᱫᱩᱜ ᱫᱚᱦᱚᱭᱟ᱾ ᱟᱨ ᱚᱱᱟ ᱞᱟᱹᱜᱤᱫ ᱛᱮ ᱟᱞᱮ ᱡᱮᱢᱚᱱ ᱡᱟᱭᱡᱩᱜᱽ ᱱᱚᱝᱠᱟ ᱜᱚᱲᱚ ᱟᱞᱮ ᱢᱟ᱾ ᱟᱨ ᱪᱮᱫᱟᱜ ᱤᱛᱩᱱ ᱟᱥᱲᱟ ᱠᱚᱞᱮ ᱵᱮᱨᱮᱫᱮᱜᱼᱟ, ᱦᱟᱹᱯᱤᱫ ᱟᱠᱟᱱ ᱡᱟᱦᱮᱨ ᱜᱟᱲ ᱠᱚ, ᱦᱟᱹᱯᱤᱫ ᱟᱠᱟᱱ ᱤᱛᱩᱱ ᱟᱥᱲᱟ ᱠᱚ, ᱢᱤᱥᱚᱱ ᱚᱞᱪᱤᱠᱤ, ᱡᱚᱥ ᱚᱞᱪᱤᱠᱤ, ᱟᱨ ᱡᱟᱦᱟᱸ ᱠᱚᱨᱮ ᱱᱚᱝᱠᱟᱱᱟᱜ ᱟᱵᱚ ᱦᱚᱲ ᱠᱚ ᱚᱥᱩᱵᱤᱫᱷᱟᱜ ᱠᱟᱱᱟ, ᱚᱱᱟ ᱠᱚᱨᱮ ᱦᱚᱸ ᱟᱞᱮ ᱞᱮ ᱥᱮᱴᱮᱨᱚᱜ ᱠᱟᱱᱟ᱾ ᱟᱨ ᱟᱵᱚ ᱯᱩᱭᱞᱩ ᱢᱟ ᱱᱟᱦᱟᱜ ᱟᱥᱮᱠᱟ ᱥᱮᱢᱞᱮᱫ ᱚᱲᱟᱜ ᱦᱚᱸ ᱱᱚᱰᱮ ᱨᱟᱹᱯᱩᱫ ᱞᱮᱱᱟ ᱞᱮ ᱱᱟᱦᱟᱜ, ᱡᱟᱦᱟᱸ ᱜᱮ ᱱᱟᱦᱟᱜ ᱵᱚᱱ ᱛᱤᱸᱜᱩ ᱨᱟᱠᱟᱵ ᱛᱮ ᱢᱤᱫᱴᱟᱝ ᱡᱩᱢᱤᱫ ᱵᱚᱱ ᱡᱚᱲᱟᱣ ᱦᱚᱴᱚ ᱠᱟᱜᱼᱟ᱾ ᱟᱨ ᱥᱟᱶᱛᱮ ᱥᱤᱫᱩ ᱥᱟᱨ ᱦᱟᱸᱥᱫᱟ ᱚᱞ ᱤᱛᱩᱱ ᱟᱥᱲᱟ ᱵᱷᱩᱵᱽᱱᱮᱥᱚᱨ, ᱟᱵᱚ ᱜᱩᱲᱤᱯᱚᱫᱟ ᱡᱟᱦᱮᱨ ᱜᱟᱲ, ᱟᱵᱚ ᱡᱚᱲᱮᱥᱚᱨ ᱵᱞᱚᱠ ᱱᱟᱦᱟᱜ ᱡᱟᱹᱱᱩᱢᱰᱤᱦᱟᱹ ᱡᱟᱦᱮᱨ ᱜᱟᱲ᱾ ᱢᱚᱴᱟᱢᱩᱴᱤ ᱠᱟᱹᱢᱤ ᱫᱚ ᱪᱟᱞᱟᱜ ᱠᱟᱱᱟ? ᱠᱟᱹᱢᱤ ᱫᱚ ᱪᱟᱞᱟᱜ ᱠᱟᱱᱟ᱾ ᱟᱨ ᱪᱮᱫ ᱚᱱᱠᱟᱱᱟᱜ ᱠᱟᱹᱢᱤ ᱠᱚ ᱪᱮᱫ ᱠᱚᱯᱮ ᱛᱚᱸᱜᱮ ᱫᱚᱦᱚ ᱟᱠᱟᱫᱼᱟ ᱥᱮ ᱵᱟᱝ? ᱟᱨᱦᱚᱸ ᱱᱚᱣᱟ ᱛᱟᱭᱚᱢ ᱱᱟᱦᱟᱜ ᱟᱨᱦᱚᱸ ᱱᱚᱝᱠᱟ ᱜᱮ ᱟᱥᱲᱟ ᱠᱚᱞᱮ ᱛᱚᱸᱜᱮ ᱫᱚᱦᱚᱭᱟ᱾ ᱚᱱᱠᱟ ᱜᱮᱵᱚᱱ ᱧᱮᱞᱟ, ᱡᱟᱦᱟᱸ ᱛᱤᱱ ᱵᱮᱲᱟ ᱨᱮ ᱟᱹᱫᱤᱵᱟᱹᱥᱤ ᱠᱚᱣᱟᱜ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱫᱚ ᱱᱚᱰᱮ ᱫᱚ ᱯᱮᱭᱟ ᱢᱮᱱᱟᱜᱼᱟ, ᱥᱟᱶᱛᱟ ᱥᱮᱪᱮᱫ ᱞᱟᱠᱪᱟᱨ᱾ ᱟᱹᱫᱤᱵᱟᱹᱥᱤᱭᱟᱜ ᱡᱟᱦᱟᱸ ᱛᱤᱱᱟᱹᱜ ᱯᱮᱭᱟ ᱡᱤᱱᱤᱥ ᱛᱟᱦᱮᱱᱟ, ᱡᱟᱦᱟᱸ ᱞᱮᱠᱟ ᱜᱩᱨᱩ ᱜᱚᱢᱠᱮ ᱯᱮᱭᱟ ᱠᱟᱹᱴᱩᱵᱮ ᱩᱫᱩᱜ ᱟᱠᱟᱫᱼᱟ, ᱚᱱᱠᱟ ᱜᱮ ᱱᱚᱰᱮᱱᱟᱜ ᱠᱟᱹᱢᱤ ᱦᱚᱨᱟ ᱪᱟᱞᱟᱜ ᱠᱟᱱᱟ᱾ ᱥᱟᱶᱛᱟ ᱯᱟᱦᱴᱟ ᱠᱷᱚᱱᱟᱜ ᱪᱟᱞᱟᱜ ᱠᱟᱱᱟ, ᱥᱮᱪᱮᱫ ᱯᱟᱦᱴᱟ ᱠᱷᱚᱱᱟᱜ ᱪᱟᱞᱟᱜ ᱠᱟᱱᱟ, ᱞᱟᱠᱪᱟᱨ ᱯᱟᱦᱴᱟ ᱠᱷᱚᱱᱟᱜ ᱪᱟᱞᱟᱜ ᱠᱟᱱᱟ᱾ ᱱᱚᱰᱮ ᱟᱵᱚ ᱠᱟᱹᱢᱤ ᱦᱚᱨᱟ ᱢᱮᱱᱟᱜᱼᱟ, ᱚᱱᱠᱟ ᱢᱮᱱ ᱞᱮᱠᱷᱟᱱ ᱟᱵᱚ ᱡᱟᱦᱟᱸ ᱛᱤᱱᱟᱹᱜ ᱚᱞ ᱤᱛᱩᱱ ᱟᱥᱲᱟ, ᱢᱟᱱᱮ ᱢᱩᱬᱩᱫ ᱛᱟᱞᱢᱟ ᱦᱟᱜ ᱢᱮᱱ ᱞᱮᱠᱷᱟᱱ ᱱᱚᱣᱟ ᱡᱮᱛᱮ ᱵᱮᱲᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱵᱮᱨᱮᱫ ᱞᱮᱜᱼᱟ, ᱚᱱᱟ ᱛᱟᱭᱚᱢ ᱛᱮ 505 ᱜᱚᱴᱟᱝ ᱠᱷᱚᱱ ᱦᱚᱸ ᱡᱟᱹᱥᱛᱤ ᱜᱮ ᱚᱞ ᱤᱛᱩᱱ ᱟᱥᱲᱟ ᱵᱮᱨᱮᱫ ᱠᱟᱛᱮ ᱛᱟᱦᱮᱸ ᱞᱮᱱᱟ᱾ ᱛᱚ ᱱᱤᱛᱚᱝ ᱚᱱᱟ ᱛᱟᱞᱟᱨᱮ ᱦᱟᱹᱯᱤᱧᱚᱜ ᱞᱮᱱᱟ, ᱚᱱᱟ ᱱᱤᱛᱚᱜ ᱚᱱᱟ 102 ᱜᱚᱴᱟᱝ ᱱᱤᱛᱚᱜ ᱚᱞ ᱤᱛᱩᱱ ᱟᱥᱲᱟ ᱪᱟᱹᱞᱩ ᱟᱠᱟᱱᱟ ᱟᱵᱚ ᱢᱮᱱᱠᱷᱟᱱ ᱜᱚᱢᱠᱮ, ᱯᱤᱲ ᱨᱮ᱾ ᱟᱪᱪᱷᱟ, ᱯᱤᱲ ᱯᱟᱨᱜᱟᱱᱟ ᱠᱚᱦᱚᱸ ᱜᱚᱴᱟ ᱜᱮ ᱟᱵᱚ ᱵᱟᱦᱮᱞ ᱟᱠᱟᱱᱟ ᱠᱚ᱾ ᱟᱵᱚ ᱱᱚᱣᱟ ᱢᱮᱱ ᱞᱮᱠᱷᱟᱱ ᱡᱟᱦᱟᱸ ᱛᱤᱱᱟᱹᱜ ᱯᱤᱲ ᱢᱮᱱᱟᱜᱼᱟ ᱟᱵᱚ ᱱᱚᱣᱟ ᱯᱟᱦᱴᱟ ᱨᱮ, ᱵᱟᱝᱟ, ᱱᱚᱣᱟ ᱯᱟᱦᱴᱟ ᱨᱮ ᱢᱮᱱᱟᱜᱼᱟ ᱤᱥᱤ ᱟᱨᱮ ᱜᱚᱴᱟᱝ, ᱤᱥᱤ ᱟᱨᱮ ᱜᱚᱴᱟᱝ ᱡᱟᱦᱟᱸ ᱯᱤᱲ ᱢᱮᱱᱟᱜᱼᱟ, ᱡᱚᱛᱚ ᱨᱮᱜᱮ ᱟᱵᱚ ᱯᱟᱨᱜᱟᱱᱟ ᱠᱚ ᱵᱟᱦᱮᱞ ᱮᱱᱟ᱾ ᱟᱨᱦᱚᱸ ᱜᱷᱟᱴ ᱯᱟᱨᱜᱟᱱᱟ, ᱱᱟᱣᱟ ᱱᱟᱣᱟ ᱜᱷᱟᱴ ᱵᱮᱱᱟᱣ ᱤᱭᱟᱹ ᱟᱠᱟᱱᱟ, ᱵᱮᱨᱮᱫ ᱮᱱᱟ, ᱡᱷᱤᱡ ᱥᱟᱹᱜᱩᱱ ᱮᱱᱟ᱾ ᱚᱱᱮ ᱚᱱᱠᱟᱱᱟᱜ ᱠᱟᱹᱢᱤ ᱠᱚ ᱠᱚᱨᱟᱣ ᱟᱠᱟᱱᱟ᱾ ᱟᱨ ᱛᱤᱱᱟᱹᱝ ᱜᱟᱱ ᱟᱹᱛᱩ ᱠᱚᱨᱮ ᱡᱟᱦᱟᱸ ᱪᱮ ᱠᱚ ᱵᱟᱨ ᱵᱷᱟᱜᱽ ᱞᱮᱱᱟ, ᱚᱱᱟ ᱟᱹᱛᱩ ᱠᱚᱨᱮ ᱚᱠᱟ ᱞᱮᱠᱟᱨᱮ ᱪᱮᱦᱨᱟ ᱥᱟᱺᱦᱤᱡ ᱢᱤᱫ ᱴᱷᱮᱱ ᱛᱟᱦᱮᱸ ᱠᱟᱛᱮ ᱡᱟᱦᱮᱨ ᱵᱚᱸᱜᱟ ᱠᱚᱠᱚ ᱠᱚᱨᱟᱣᱟ, ᱡᱟᱦᱟᱸ ᱞᱮᱠᱟ ᱱᱟᱦᱟᱜ ᱚᱱᱠᱟ ᱠᱟᱛᱷᱟ ᱱᱟᱦᱟᱜ ᱵᱤᱱ ᱞᱟᱹᱭ ᱠᱮᱜᱼᱟ, ᱛᱚ ᱱᱚᱣᱟ ᱠᱚ ᱱᱟᱦᱟᱜ ᱯᱮ ᱠᱚᱨᱟᱣᱟ, ᱢᱮᱱᱠᱷᱟᱱ ᱡᱟᱦᱟᱸ ᱛᱤᱱ ᱵᱮᱲᱟ ᱨᱮ ᱮᱴᱟᱜ ᱜᱟᱛᱟᱠ ᱨᱮᱱᱟᱜ ᱡᱟᱦᱟᱸ ᱛᱤᱱ ᱵᱮᱲᱟ ᱨᱮ ᱯᱟᱨᱟᱵᱽ ᱯᱩᱱᱟᱹᱭ ᱠᱚ ᱦᱤᱡᱩᱜ ᱠᱟᱱᱟ, ᱱᱚᱣᱟ ᱠᱚ ᱪᱮᱫᱟᱜ ᱵᱟᱯᱮ ᱥᱚᱪᱮᱛᱚᱱᱚᱜ ᱠᱟᱱᱟ? ᱠᱟᱹᱴᱤᱡ ᱵᱤᱱ ᱞᱟᱹᱭ ᱧᱚᱜᱟ᱾ ᱦᱚᱸ, ᱱᱚᱣᱟ ᱦᱚᱸ ᱥᱚᱪᱮᱛᱚᱱ ᱫᱚ ᱦᱩᱭᱩᱜ ᱠᱟᱱᱟ᱾ ᱡᱚᱠᱷᱚᱱ ᱱᱚᱣᱟ ᱱᱚᱝᱠᱟ ᱟᱠᱟᱱᱟ, ᱟᱵᱚ ᱡᱚᱠᱷᱚᱱ ᱟᱵᱚᱨᱤᱱ ᱟᱹᱫᱤᱵᱟᱹᱥᱤ ᱠᱚ ᱡᱚᱠᱷᱚᱱ ᱮᱴᱟᱜ ᱦᱚᱲᱟᱜ ᱢᱟᱱᱮ ᱚᱞ ᱚᱱᱛᱮ ᱠᱚ ᱥᱮᱪᱮᱫ ᱟᱠᱟᱱᱟ ᱟᱨ ᱮᱴᱟᱜ ᱦᱚᱲᱟᱜ ᱜᱟᱶᱛᱟ ᱨᱮᱱᱟᱝ ᱢᱟᱱᱮ ᱟᱹᱨᱤᱪᱟᱹᱞᱤ ᱨᱮᱠᱚ ᱵᱚᱞᱚ ᱥᱚᱲᱮ ᱪᱟᱵᱟ ᱟᱠᱟᱱᱟ, ᱮᱱᱠᱷᱟᱱ ᱚᱱᱟ ᱵᱟᱹᱭ ᱵᱟᱹᱭ ᱛᱮ ᱵᱟᱹᱜᱤ ᱞᱟᱹᱜᱤᱫ ᱱᱤᱛᱚᱜ ᱟᱵᱚ ᱢᱟᱱᱮ ᱟᱠᱚ ᱠᱚ ᱛᱟᱞᱟᱨᱮ ᱟᱵᱚ ᱥᱮᱪᱮᱫᱮᱫ ᱠᱚ ᱨᱮᱦᱚᱸ ᱵᱚ, ᱟᱠᱚ ᱠᱟᱹᱴᱤᱡ ᱚᱱᱟ ᱵᱟᱠᱚ ᱦᱤᱲᱤᱧ ᱫᱟᱲᱮᱭᱟᱜ ᱠᱟᱱᱟ᱾ ᱟᱫᱚ ᱱᱚᱣᱟ ᱨᱮᱫᱚ ᱟᱹᱰᱤ ᱡᱳᱨ ᱜᱮ ᱟᱵᱚ ᱟᱥᱮᱠᱟ ᱢᱟ ᱱᱚᱣᱟ ᱨᱮᱱ ᱢᱟ ᱯᱩᱨᱟᱹ ᱵᱤᱨᱳᱫᱷ ᱜᱮ, ᱱᱚᱣᱟ ᱢᱟ ᱮᱦᱚᱵ ᱠᱷᱚᱱ ᱜᱩᱨᱩ ᱜᱚᱢᱠᱮ ᱛᱤᱠᱤᱱ ᱢᱟᱲᱟᱝ ᱠᱷᱚᱱ ᱦᱚᱸ ᱡᱟᱦᱟᱸ ᱜᱮ ᱟᱵᱚ ᱟᱹᱜᱤᱞ ᱦᱟᱯᱲᱟᱢ ᱠᱚ ᱛᱟᱦᱮᱸ ᱠᱟᱱᱟ, ᱩᱱ ᱡᱚᱦᱚᱜ ᱠᱷᱚᱱ ᱜᱮ ᱟᱵᱚᱣᱟᱜ ᱫᱚ ᱟᱵᱚᱣᱟᱜ ᱞᱮᱠᱟᱱᱟᱜ ᱵᱚᱸᱜᱟ ᱵᱩᱨᱩ ᱜᱮ, ᱟᱵᱚᱣᱟᱜ ᱞᱮᱠᱟᱱ ᱥᱮᱵᱟ ᱥᱮᱨᱣᱟ ᱜᱮ ᱟᱵᱚ ᱫᱚᱵᱚ ᱢᱟᱱᱟᱣ ᱵᱟᱛᱟᱣ ᱟᱹᱜᱩᱭᱮᱫ ᱛᱟᱦᱮᱸᱫ᱾ ᱟᱫᱚ ᱱᱤᱛ ᱱᱚᱝᱠᱟ ᱟᱠᱟᱱᱟ, ᱱᱚᱣᱟ ᱫᱚ ᱟᱵᱚᱣᱟᱜ ᱦᱚᱸ ᱵᱷᱩᱞ ᱠᱟᱱ ᱜᱮᱭᱟ ᱟᱨ ᱮᱴᱟᱜ ᱡᱟᱹᱛᱤ ᱠᱚᱣᱟᱜ ᱦᱚᱸ ᱵᱷᱩᱞ ᱠᱟᱱᱟ᱾ ᱩᱱᱠᱩ ᱟᱠᱚ ᱥᱮᱱ ᱚᱠᱟ ᱞᱮᱠᱟ ᱠᱚ ᱚᱨ ᱵᱚᱱᱟ, ᱟᱠᱚᱣᱟᱜ ᱵᱷᱟᱥᱟ ᱥᱚᱝᱥᱠᱨᱩᱛᱤ ᱥᱮᱱ, ᱚᱱᱟ ᱨᱮᱱᱟᱝ ᱢᱟᱱᱮ ᱱᱚᱣᱟ ᱫᱚ ᱪᱚᱠᱨᱟᱱᱛᱚ ᱠᱟᱱᱟ᱾ ᱟᱫᱚ ᱚᱱᱟᱨᱮ ᱟᱵᱚ ᱵᱚ ᱥᱚᱲᱮ ᱟᱠᱟᱱᱟ᱾ ᱟᱫᱚ ᱚᱱᱟ ᱟᱵᱚ ᱱᱤᱡᱮ ᱛᱮᱜᱮ ᱱᱤᱛᱚᱜ ᱩᱭᱦᱟᱹᱨᱚᱜ ᱫᱚᱨᱠᱟᱨ ᱡᱮ ᱟᱵᱚᱣᱟᱜ ᱪᱮᱫ ᱠᱟᱱᱟ, ᱟᱵᱚᱣᱟᱜ ᱥᱮᱵᱟ ᱥᱮᱨᱣᱟ ᱪᱮᱫ ᱞᱮᱠᱟᱱᱟ, ᱟᱵᱚᱨᱮᱱ ᱵᱚᱸᱜᱟ ᱵᱩᱨᱩ ᱫᱚᱠᱚ ᱚᱠᱚᱭ ᱠᱟᱱᱟ, ᱟᱨ ᱟᱵᱚᱣᱟᱜ ᱯᱚᱨᱚᱵᱽ ᱯᱩᱱᱟᱹᱭ ᱪᱮᱫ ᱠᱟᱱᱟ, ᱚᱱᱟ ᱫᱚ ᱟᱵᱚ ᱛᱮᱜᱮ ᱩᱭᱦᱟᱹᱨᱚᱜ ᱫᱚᱨᱠᱟᱨ᱾ ᱟᱨ ᱟᱵᱚ ᱛᱚᱵᱮ ᱮᱱᱟᱝ ᱟᱵᱚᱣᱟᱜ ᱩᱯᱨᱩᱢ ᱵᱚ ᱧᱟᱢᱟ᱾ ᱡᱟᱦᱟᱸ ᱞᱮᱠᱟ ᱱᱚᱰᱮ ᱯᱮᱭᱟ ᱡᱤᱱᱤᱥ ᱨᱮᱱᱟᱜ ᱠᱟᱹᱢᱤ ᱪᱟᱞᱟᱜ ᱠᱟᱱᱟ, ᱥᱟᱶᱛᱟ, ᱥᱮᱪᱮᱫ, ᱞᱟᱠᱪᱟᱨ᱾ ᱜᱚᱢᱠᱮ, ᱟᱹᱰᱤᱜᱟᱱ ᱱᱚᱝᱠᱟ ᱯᱟᱨᱜᱟᱱᱟ ᱠᱚ ᱡᱟᱦᱟᱸ ᱛᱤᱱᱟᱹᱜ ᱯᱮ ᱵᱮᱨᱮᱫ ᱠᱮᱫ ᱠᱚᱣᱟ, ᱩᱱᱠᱩ ᱯᱟᱨᱜᱟᱱᱟ ᱠᱚ ᱟᱹᱲᱤᱥ ᱫᱷᱟᱨᱟᱜ ᱠᱟᱱᱟ ᱠᱚ ᱪᱮᱫᱟᱜ? ᱱᱚᱣᱟ ᱟᱹᱲᱤᱥ ᱟᱥᱮᱠᱟ ᱪᱮᱫᱟᱜ ᱠᱚ ᱟᱹᱲᱤᱥᱟᱜ ᱠᱟᱱᱟ? ᱠᱟᱹᱴᱤᱡ ᱵᱤᱱ ᱞᱟᱹᱭ ᱧᱚᱜᱟ᱾ ᱟᱹᱲᱤᱥ ᱨᱮᱱᱟᱜ ᱫᱚ ᱪᱮᱫ ᱦᱚᱸ ᱵᱟᱹᱪᱩᱜ ᱟᱹᱱᱤᱡ᱾ ᱢᱩᱲ ᱡᱤᱱᱤᱥ ᱫᱚ ᱱᱚᱣᱟ, ᱡᱟᱦᱟᱱᱟᱜ ᱠᱳᱵᱷᱤᱰ ᱛᱟᱦᱮᱸ ᱠᱟᱱ ᱛᱟᱦᱮᱸᱫ, ᱠᱳᱨᱳᱱᱟ ᱛᱟᱦᱮᱸ ᱠᱟᱱ ᱛᱟᱦᱮᱸᱫ, ᱚᱱᱟ ᱤᱫᱤ ᱠᱟᱛᱮ ᱵᱟᱹᱲᱛᱤ ᱫᱩᱲᱩᱵ ᱢᱟ ᱵᱟᱝ ᱦᱩᱭ ᱫᱟᱲᱮᱭᱟᱫᱟ᱾ ᱛᱟᱨᱯᱚᱨᱮ ᱢᱩᱲ ᱡᱤᱱᱤᱥ ᱦᱩᱭᱩᱜ ᱠᱟᱱᱟ, ᱛᱟᱞᱟ ᱥᱮᱨᱢᱟ ᱯᱩᱨᱟᱹ ᱥᱮᱨᱢᱟ ᱢᱤᱫᱩᱱ ᱵᱟᱝ ᱦᱩᱭ ᱫᱟᱲᱮᱭᱟᱜᱼᱟ ᱪᱮ᱾ ᱮᱱᱠᱷᱟᱱ ᱫᱚ ᱚᱱᱟ ᱤᱫᱤ ᱠᱟᱛᱮ ᱱᱚᱣᱟ ᱫᱩᱯᱲᱩᱵ ᱵᱟᱹᱲᱛᱤ ᱠᱟᱛᱮ ᱵᱟᱝ ᱦᱩᱭ ᱫᱟᱲᱮᱭᱟᱜᱼᱟ᱾ ᱵᱟᱝ ᱦᱩᱭ ᱫᱟᱲᱮᱭᱟᱜ ᱠᱟᱱ ᱠᱷᱟᱱ, ᱢᱟᱱᱮ ᱪᱮᱫ ᱟᱠᱚᱣᱟᱜ ᱪᱮᱫ ᱠᱟᱹᱢᱤ, ᱪᱮᱫ ᱵᱟᱝᱟ, ᱪᱮᱫ ᱠᱚ ᱠᱟᱹᱢᱤᱭᱟ, ᱚᱱᱟ ᱡᱤᱱᱤᱥᱴᱟ ᱵᱟᱠᱚ ᱵᱟᱲᱟᱭ ᱫᱟᱲᱮᱭᱟᱜ ᱠᱟᱱᱟ᱾ ᱛᱟᱨᱯᱚᱨᱮ ᱚᱱᱟ ᱥᱮᱪᱮᱫ ᱦᱚᱸ ᱵᱟᱠᱚ ᱧᱟᱢ ᱫᱟᱲᱮᱭᱟᱜ ᱠᱟᱱ ᱛᱟᱦᱮᱸᱫ᱾ ᱟᱫᱚ ᱱᱤᱛᱚᱜ ᱱᱟᱦᱟᱜ, ᱱᱤᱛ ᱛᱮᱦᱮᱧ ᱡᱟᱦᱟᱸ ᱞᱮ ᱫᱩᱲᱩᱵ ᱞᱮᱱ ᱛᱟᱦᱮᱸ ᱠᱟᱱᱟ, ᱛᱮᱦᱮᱧ ᱫᱚ ᱚᱱᱟ ᱤᱫᱤ ᱠᱟᱛᱮ ᱜᱮᱞᱮ ᱫᱩᱲᱩᱵ ᱞᱮᱱ ᱛᱟᱦᱮᱸᱫ᱾ ᱛᱟᱞᱟ ᱥᱮᱨᱢᱟ ᱢᱤᱫᱩᱱ ᱫᱩᱲᱩᱵ ᱱᱟᱦᱟᱜ ᱚᱠᱴᱳᱵᱚᱨ 8-9 ᱱᱟᱦᱟᱜ ᱫᱩᱲᱩᱵᱼᱟ᱾ ᱟᱨ ᱚᱱᱟ ᱜᱟᱞᱚᱪ ᱨᱮ ᱚᱱᱟ ᱫᱚ ᱯᱮᱭᱟ ᱤᱫᱤ ᱠᱟᱛᱮ ᱜᱟᱞᱢᱟᱨᱟᱣ ᱪᱟᱞᱟᱜᱼᱟ ᱱᱟᱦᱟᱜ, ᱥᱟᱶᱛᱟ, ᱥᱮᱪᱮᱫ, ᱞᱟᱠᱪᱟᱨ᱾ ᱚᱠᱟ ᱠᱚᱨᱮ ᱱᱟᱦᱟᱜ ᱯᱮ ᱦᱚᱦᱚ ᱟᱠᱚᱣᱟ? ᱚᱠᱟ ᱠᱚᱨᱮᱱ ᱵᱨᱟᱧᱪ ᱠᱚᱯᱮ ᱦᱚᱦᱚ ᱟᱠᱚᱣᱟ ᱥᱮ ᱵᱟᱝ ᱯᱮ ᱦᱚᱦᱚ ᱟᱠᱚᱣᱟ? ᱱᱚᱰᱮ ᱫᱚ ᱩᱲᱤᱥᱥᱟ ᱥᱟᱨᱟ ᱨᱮᱱ ᱠᱚ ᱦᱚᱦᱚᱜᱼᱟ᱾ ᱩᱲᱤᱥᱥᱟ ᱥᱟᱨᱟ ᱨᱮᱱ ᱡᱚᱛᱚ ᱠᱚ ᱦᱚᱦᱚᱜᱼᱟ᱾ ᱯᱟᱹᱴᱷᱩᱣᱟᱹ ᱠᱚᱦᱚᱸ ᱠᱚ ᱞᱟᱹᱭᱟ ᱱᱚᱣᱟ ᱨᱮᱱᱟᱜ ᱪᱮᱫ ᱦᱚᱸ ᱵᱷᱮᱞᱩ ᱵᱟᱹᱪᱩᱜ ᱢᱮᱱᱛᱮ ᱠᱚ ᱞᱟᱹᱭᱟ, ᱚᱱᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱤᱱᱟ? ᱱᱚᱣᱟ ᱢᱟ ᱱᱟᱦᱟᱜ ᱚᱱᱠᱟ ᱢᱟ ᱵᱷᱮᱞᱩ ᱢᱟ ᱥᱚᱨᱠᱟᱨ ᱢᱟ ᱱᱤᱛ ᱫᱷᱟᱹᱵᱤᱡ ᱢᱟ ᱵᱟᱭ ᱮᱢ ᱟᱠᱟᱫ ᱵᱚᱱ ᱜᱮ᱾ 1964 ᱥᱟᱞ ᱨᱮ ᱱᱚᱣᱟ ᱢᱟ ᱱᱟᱦᱟᱜ ᱡᱮᱦᱮᱛᱩ ᱱᱟᱦᱟᱜ ᱜᱩᱨᱩ ᱜᱚᱢᱠᱮ ᱛᱟᱹᱠᱤᱱ ᱨᱮᱡᱤᱥᱴᱟᱨ ᱠᱟᱛᱮ ᱱᱤᱛ ᱫᱷᱟᱹᱵᱤᱡ ᱛᱮ ᱪᱮᱫ ᱵᱟᱝ ᱦᱩᱭ ᱠᱟᱱᱟ? ᱟᱫᱚ ᱱᱚᱣᱟ ᱵᱟᱝ ᱦᱩᱭ ᱨᱮᱱᱟᱜ ᱠᱟᱨᱚᱱ ᱫᱚ ᱦᱳᱭᱛᱳ ᱟᱵᱚ ᱥᱚᱨᱠᱟᱨ ᱴᱷᱮᱱ ᱵᱟᱵᱚᱱ ᱥᱮᱴᱮᱨ ᱟᱠᱟᱫᱼᱟ ᱵᱮᱥ ᱞᱮᱠᱟ᱾ ᱟᱫᱚ ᱚᱱᱟ ᱛᱮᱜᱮ ᱱᱟᱦᱟᱜ ᱩᱱᱟᱹᱜ ᱵᱷᱮᱞᱩ ᱵᱟᱹᱱᱩᱜ ᱟᱠᱟᱫ᱾ ᱮᱱᱦᱚᱸ ᱵᱷᱮᱞᱩ ᱫᱚ ᱵᱟᱹᱱᱩᱜ ᱫᱚ ᱵᱟᱝ, ᱥᱟᱨᱴᱤᱯᱷᱤᱠᱮᱴ ᱫᱚ ᱟᱢ ᱵᱷᱮᱞᱩ ᱫᱚ ᱵᱟᱢ ᱢᱮᱱ ᱫᱟᱲᱮᱭᱟᱜᱼᱟ, ᱵᱷᱮᱞᱩ ᱢᱮᱱᱟᱜ ᱵᱟᱹᱱᱩᱜ᱾ ᱪᱤᱠᱟᱹ ᱫᱚ ᱱᱚᱝᱠᱟᱱ ᱡᱤᱱᱤᱥ ᱠᱟᱱᱟ, ᱟᱢ ᱜᱮ ᱠᱷᱩᱫ ᱢᱤᱫᱴᱟᱝ ᱥᱟᱨᱴᱤᱯᱷᱤᱠᱮᱴ ᱠᱟᱱᱟᱢ, ᱟᱢᱟᱜ ᱴᱮᱞᱮᱱᱴ ᱫᱚ ᱟᱢ ᱪᱮᱛᱟᱱ ᱨᱮᱜᱮ ᱫᱮᱠᱷᱟᱣ ᱫᱚᱨᱠᱟᱨᱚᱜ ᱠᱟᱱᱟ᱾ ᱛᱚ ᱡᱟᱦᱟᱸᱛᱮ ᱟᱞᱮ ᱦᱚᱸ ᱚᱱᱟ ᱥᱟᱨᱴᱤᱯᱷᱤᱠᱮᱴ ᱤᱫᱤ ᱠᱟᱛᱮ ᱜᱮ ᱛᱮᱦᱮᱧ ᱜᱤᱫᱽᱨᱟᱹ ᱞᱮ ᱥᱮᱪᱮᱫᱮᱫ ᱠᱚᱣᱟ, ᱟᱨ ᱟᱞᱮᱭᱟᱜ ᱥᱮᱪᱮᱫ ᱤᱫᱤ ᱠᱟᱛᱮ ᱜᱮ ᱛᱮᱦᱮᱧ ᱜᱤᱫᱽᱨᱟᱹ ᱵᱮᱥ ᱦᱚᱨ ᱰᱟᱦᱟᱨ ᱠᱚ ᱯᱟᱸᱡᱟ ᱧᱟᱢᱮᱜᱼᱟ, ᱡᱟᱛᱮ ᱟᱵᱚᱣᱟᱜ ᱥᱟᱶᱛᱟ ᱨᱮᱱᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱡᱮᱛᱮ ᱞᱮᱠᱟᱱᱟᱜ ᱡᱤᱱᱤᱥ ᱠᱚ ᱴᱷᱟᱹᱣᱠᱟᱹ ᱠᱮᱴᱮᱡ ᱠᱚ ᱪᱮᱫ ᱫᱟᱲᱮᱭᱟᱜ ᱠᱟᱱᱟ ᱠᱚ᱾ ᱟᱨ ᱥᱮᱪᱮᱫ ᱜᱮ ᱢᱤᱫᱴᱟᱝ ᱰᱟᱦᱟᱨ, ᱟᱨ ᱡᱟᱦᱟᱸ ᱰᱟᱦᱟᱨ ᱫᱚ ᱢᱟᱹᱱᱢᱤ ᱟᱠᱚ ᱡᱟᱱᱟᱢ ᱠᱷᱚᱱᱟᱜ ᱜᱩᱡᱩᱜ ᱦᱟᱹᱵᱤᱡ ᱡᱟᱦᱟᱸ ᱠᱟᱹᱢᱤ ᱦᱚᱨᱟ ᱛᱟᱠᱚ ᱵᱟᱠᱷᱟᱱ ᱵᱟᱧᱪᱟᱣ ᱨᱮᱱᱟᱜ ᱥᱤᱥᱴᱮᱢ ᱛᱟᱠᱚ, ᱩᱱᱠᱩ ᱚᱱᱟ ᱥᱮᱪᱮᱫ ᱦᱚᱨ ᱛᱮᱜᱮ ᱠᱮᱵᱚᱞ ᱥᱚᱨᱮᱥ ᱥᱩᱥᱟᱹᱨ ᱥᱟᱶᱟᱨ ᱫᱚᱠᱚ ᱛᱟᱲᱟᱢ ᱫᱟᱲᱮᱭᱟᱜᱼᱟ᱾ ᱚᱱᱮ ᱚᱱᱟᱜᱮ ᱚᱨᱤᱡᱤᱱᱟᱞ ᱥᱟᱨᱴᱤᱯᱷᱤᱠᱮᱴ ᱫᱚ ᱟᱹᱜᱩᱭᱟ᱾ ᱟᱨ ᱚᱱᱮ ᱚᱱᱟᱜᱮ ᱵᱮᱥ ᱠᱟᱹᱢᱤ ᱛᱟᱠᱚ ᱢᱟᱹᱱᱢᱤᱭᱟᱜ ᱫᱚ᱾ ᱚᱱᱟ ᱟᱹᱞᱤᱧ ᱞᱮᱠᱟᱱᱟᱜ ᱩᱭᱦᱟᱹᱨ ᱫᱚ᱾ ᱟᱹᱰᱤ ᱟᱭᱢᱟ ᱥᱟᱨᱦᱟᱣ᱾ ᱱᱚᱰᱮ ᱠᱷᱚᱱᱟᱜ ᱡᱟᱦᱟᱸ ᱵᱟᱲᱟᱭᱮᱱᱟ ᱱᱟᱦᱟᱜ, ᱡᱟᱦᱟᱸ ᱛᱤᱱᱟᱹᱜ ᱟᱥᱮᱠᱟ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱱᱟᱦᱟᱜ, ᱟᱠᱚᱣᱟᱜ ᱠᱟᱹᱢᱤᱭᱟᱹ ᱠᱚ ᱢᱮᱱᱟᱜ ᱠᱚᱣᱟ, ᱡᱟᱦᱟᱸ ᱛᱤᱱᱟᱹᱜ ᱢᱮᱢᱵᱚᱨ ᱠᱚ ᱢᱮᱱᱟᱜ ᱠᱚᱣᱟ, ᱩᱱᱠᱩ ᱠᱚ ᱴᱷᱤᱠ ᱥᱮ ᱠᱟᱹᱢᱤ ᱰᱟᱦᱟᱨ ᱵᱟᱝ ᱠᱚ ᱤᱫᱤᱭᱮᱫ ᱛᱮ, ᱡᱟᱦᱟᱸ ᱛᱤᱱᱟᱹᱜ ᱵᱨᱟᱧᱪ ᱠᱚ ᱢᱮᱱᱟᱜ ᱠᱚᱣᱟ, ᱩᱱᱠᱩ ᱠᱚ ᱟᱠᱚᱣᱟᱜ ᱫᱩᱠ ᱱᱚᱰᱮ ᱠᱚ ᱢᱟᱱᱮ ᱥᱚᱫᱚᱨᱮᱜᱼᱟ ᱠᱚ᱾ ᱚᱱᱟ ᱥᱟᱶᱛᱮ ᱟᱨᱫᱟᱥ ᱥᱟᱠᱟᱢ ᱦᱚᱸᱠᱚ ᱮᱢ ᱦᱚᱴᱚ ᱠᱟᱜ ᱠᱟᱱᱟ ᱡᱮ ᱵᱟᱝᱜᱮ ᱟᱞᱮ ᱱᱚᱣᱟ ᱞᱮ ᱫᱩᱠ ᱠᱟᱱᱟ, ᱱᱚᱣᱟ ᱵᱟᱝ ᱜᱟᱱᱚᱜ ᱠᱟᱱ ᱛᱟᱞᱮᱭᱟ ᱢᱮᱱᱛᱮ ᱚᱱᱟ ᱦᱚᱸᱠᱚ ᱞᱟᱹᱭ ᱥᱚᱫᱚᱨ ᱠᱟᱜᱼᱟ᱾ ᱛᱮᱦᱮᱧ ᱪᱮᱫ ᱞᱮᱠᱟ ᱱᱚᱰᱮ ᱦᱮᱡ ᱮᱱᱟ ᱱᱟᱦᱟᱜ ᱟᱵᱚ ᱱᱟᱦᱟᱜ ᱰᱤᱜᱽᱨᱤᱯᱟᱹᱦᱤ ᱪᱟᱸᱜᱟ ᱥᱮᱢᱞᱮᱫ ᱨᱮ ᱟᱥᱮᱠᱟ ᱨᱮᱱ ᱡᱟᱦᱟᱸ ᱞᱮᱠᱟ ᱛᱮᱦᱮᱧ ᱠᱚ ᱦᱮᱡ ᱮᱱᱟ, ᱚᱱᱠᱟ ᱜᱮ ᱡᱩᱫᱤ ᱥᱟᱱᱟᱢ ᱡᱟᱦᱟᱸ ᱛᱤᱱᱟᱹᱜ ᱪᱟᱸᱜᱟ ᱥᱮᱢᱞᱮᱫ ᱢᱮᱱᱟᱜ ᱠᱚᱣᱟ, ᱩᱱᱠᱩ ᱦᱚᱸᱠᱚ ᱦᱤᱡᱩᱜᱼᱟ, ᱢᱮᱱᱠᱷᱟᱱ ᱫᱚ ᱯᱟᱞᱮᱫ ᱱᱚᱣᱟ ᱪᱮᱫ ᱞᱮᱠᱟ ᱱᱚᱣᱟ ᱜᱩᱨᱩ ᱜᱚᱢᱠᱮᱭᱟᱜ ᱡᱟᱦᱟᱸ ᱛᱤᱱᱟᱹᱜ ᱠᱩᱠᱢᱩ, ᱚᱱᱟ ᱦᱚᱸ ᱯᱩᱨᱟᱹᱜᱼᱟ ᱢᱮᱱᱛᱮ ᱱᱚᱰᱮ ᱵᱟᱲᱟᱭᱚᱜ ᱠᱟᱱᱟ᱾ ᱡᱟᱦᱟᱸ ᱞᱮᱠᱟ ᱱᱤᱛᱚᱜ ᱠᱟᱹᱢᱤ ᱦᱚᱨᱟ ᱴᱷᱤᱠ ᱰᱟᱦᱟᱨ ᱥᱮᱫ ᱵᱟᱝ ᱪᱟᱞᱟᱜ ᱠᱟᱱᱟ, ᱩᱱ ᱵᱮᱲᱟ ᱨᱮ ᱱᱚᱝᱠᱟᱱᱟᱜ ᱫᱩᱠ ᱧᱮᱞᱚᱜ ᱠᱟᱱᱟ᱾ ᱢᱟ ᱛᱚᱵᱮ ᱤᱧ ᱜᱮ ᱢᱟᱱ ᱥᱩᱵᱨᱚᱛ ᱠᱩᱢᱟᱨ ᱢᱩᱨᱢᱩ, ᱱᱚᱣᱟ ᱟᱥᱮᱠᱟ ᱠᱷᱚᱱᱟᱜ ᱴᱨᱟᱭᱤᱵᱽ ᱴᱤᱵᱷᱤ᱾ ᱧᱮᱞᱟᱵᱚ ᱞᱟᱦᱟ ᱥᱮᱱᱟᱜ ᱠᱷᱚᱵᱚᱨ ᱠᱚ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱟᱱᱰᱟᱨ ᱨᱮ ᱥᱟᱫᱷᱩ ᱨᱟᱢᱪᱟᱸᱫᱽ ᱢᱩᱨᱢᱩ ᱡᱟᱨᱱᱟᱞᱤᱡᱚᱢ ᱠᱚᱞᱮᱡᱽ ᱩᱰᱷᱟᱹᱣ ᱥᱟᱹᱜᱩᱱ ᱠᱮᱫᱟᱭ ᱵᱷᱟᱨᱪᱩᱣᱟᱞᱤ ᱛᱟᱞᱟᱛᱮ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ᱾ ᱟᱨ ᱱᱚᱣᱟ ᱩᱰᱷᱟᱹᱣ ᱥᱟᱹᱜᱩᱱ ᱠᱟᱹᱢᱤ ᱦᱚᱨᱟ ᱩᱛᱟᱹᱨ ᱨᱮ ᱥᱮᱴᱮᱨ ᱮ ᱛᱟᱦᱮᱸ ᱠᱟᱱᱟ ᱵᱤᱨᱵᱟᱦᱟ ᱦᱟᱸᱥᱫᱟ ᱟᱨ ᱟᱹᱰᱤ ᱟᱭᱢᱟ ᱯᱟᱹᱴᱷᱩᱣᱟᱹ ᱠᱚᱦᱚᱸ ᱥᱮᱴᱮᱨ ᱨᱮᱠᱚ ᱛᱟᱦᱮᱸ ᱠᱟᱱᱟ᱾ ᱯᱨᱮᱥᱤᱰᱮᱱᱴ ᱞᱮᱠᱟᱛᱮ ᱢᱮᱱᱟᱜ ᱠᱟᱫᱤᱧᱟ ᱠᱷᱟᱡ᱾ ᱟᱪᱪᱷᱟ, ᱴᱷᱤᱠ ᱜᱮᱭᱟ᱾ ᱟᱪᱪᱷᱟ, ᱱᱚᱰᱮ ᱩᱫᱽᱵᱳᱫᱷᱚᱱ ᱦᱩᱭᱮᱱ ᱫᱚ, ᱱᱚᱣᱟ ᱩᱫᱽᱵᱳᱫᱷᱚᱱ ᱫᱚ ᱚᱠᱚᱭ ᱩᱫᱽᱵᱳᱫᱷᱚᱱ ᱠᱮᱫᱟ ᱱᱚᱣᱟ ᱤᱭᱩᱱᱤᱵᱷᱟᱨᱥᱤᱴᱤ ᱴᱟᱜ? ᱩᱫᱽᱵᱳᱫᱷᱚᱱ ᱫᱚ ᱟᱵᱚᱨᱮᱱ ᱥᱤᱨᱟᱹ ᱢᱚᱱᱛᱨᱤ ᱢᱚᱢᱚᱛᱟ ᱵᱚᱱᱫᱳᱯᱟᱫᱽᱫᱷᱟᱭ, ᱩᱱᱤ ᱩᱫᱽᱵᱳᱫᱷᱚᱱ ᱠᱮᱫᱟᱭ᱾ ᱟᱪᱪᱷᱟ, ᱩᱱᱤ ᱜᱮ ᱛᱮᱦᱮᱧ ᱱᱚᱰᱮ ᱦᱮᱡ ᱥᱮᱴᱮᱨ ᱮᱱᱟᱭ ᱥᱮ ᱵᱟᱭ ᱦᱮᱡ ᱥᱮᱴᱮᱨ ᱠᱟᱱᱟ ᱦᱟᱸᱰᱮ ᱚᱱᱞᱟᱭᱤᱱ ᱢᱟᱫᱽᱫᱷᱚᱢ ᱛᱮ? ᱩᱱᱤ ᱫᱚ ᱵᱟᱭ ᱦᱮᱡ ᱥᱮᱴᱮᱨ ᱠᱟᱱᱟ, ᱟᱫᱚ ᱵᱷᱟᱨᱪᱩᱣᱟᱞ ᱢᱟᱫᱽᱫᱷᱚᱢ ᱛᱮ ᱚᱸᱰᱮ ᱠᱷᱚᱡ ᱜᱮ, ᱠᱳᱞᱠᱟᱛᱟ ᱠᱷᱚᱡ ᱜᱮ ᱩᱫᱽᱵᱳᱫᱷᱚᱱ ᱫᱚ ᱦᱩᱭᱱᱟ᱾ ᱟᱪᱪᱷᱟ, ᱟᱪᱪᱷᱟ᱾ ᱟᱪᱪᱷᱟ, ᱱᱚᱣᱟ ᱨᱮ ᱥᱮᱴᱮᱨ ᱠᱚ ᱚᱠᱚᱭ ᱠᱚᱠᱚ ᱛᱟᱦᱮᱸ ᱠᱟᱱ ᱛᱟᱵᱚᱱᱟ? ᱥᱮᱴᱮᱨ ᱠᱚᱠᱚ ᱛᱟᱦᱮᱸ ᱠᱟᱱᱟ, IPS officer ᱛᱟᱦᱮᱸ ᱠᱟᱱᱟ, ᱧᱩᱛᱩᱢ ᱫᱚ ᱵᱟᱹᱧ ᱵᱟᱲᱟᱭ ᱛᱟᱭᱟ, ᱵᱟᱹᱧ ᱫᱤᱥᱟᱹᱭᱮᱫ ᱛᱟᱭᱟ ᱱᱤᱛᱚᱜ ᱫᱚ, IPS officer ᱛᱟᱦᱮᱸ ᱠᱟᱱᱟ᱾ ᱟᱨ ᱛᱟᱦᱮᱸ ᱠᱟᱱᱟᱭ ᱵᱤᱨ ᱯᱨᱚᱛᱤᱢᱚᱱᱛᱨᱤ ᱵᱤᱨᱵᱟᱦᱟ ᱦᱟᱸᱥᱫᱟ ᱛᱟᱦᱮᱸ ᱠᱟᱱᱟᱭ᱾ ᱛᱟᱨᱯᱚᱨᱮ ᱚᱱᱟ ᱨᱟᱡᱽ ᱠᱚᱞᱮᱡᱽ ᱨᱮᱱ ᱯᱨᱤᱱᱥᱤᱯᱟᱞ ᱛᱟᱦᱮᱸ ᱠᱟᱱᱟ᱾ ᱛᱟᱨᱯᱚᱨᱮ ᱱᱚᱰᱮ ᱱᱚᱣᱟ ᱤᱭᱩᱱᱤᱵᱷᱟᱨᱥᱤᱴᱤ ᱨᱮᱱ ᱡᱟᱦᱟᱸᱭ ᱢᱮᱱᱟᱜ ᱠᱚᱣᱟ, ᱡᱚᱛᱚ ᱠᱟᱹᱢᱤᱭᱟᱹ ᱠᱚ, ᱩᱱᱠᱩ ᱢᱟ ᱡᱚᱛᱚ ᱠᱚᱜᱮ ᱢᱮᱱᱟᱜ ᱠᱚᱜᱮ᱾ ᱚᱱᱠᱟ ᱦᱟᱱᱛᱮ ᱱᱟᱛᱮ ᱠᱷᱚᱡ ᱜᱮ ᱟᱨᱚ ᱢᱤᱫᱴᱮᱱ ᱵᱟᱨᱭᱟ ᱜᱚᱢᱠᱮ ᱠᱚ ᱦᱮᱡ ᱥᱮᱴᱮᱨ ᱞᱮᱱᱟ ᱟᱨᱠᱤ᱾ ᱟᱪᱪᱷᱟ᱾ ᱱᱚᱣᱟ ᱛᱟᱦᱚᱞᱮ ᱟᱹᱰᱤ ᱡᱟᱠ ᱡᱚᱢᱚᱠ ᱛᱮᱜᱮ ᱦᱩᱭ ᱥᱟᱹᱨᱤᱭᱮᱱᱟ? ᱦᱮᱸ, ᱟᱹᱰᱤ ᱡᱟᱠ ᱡᱚᱢᱚᱠ ᱜᱮ ᱦᱩᱭᱱᱟ, ᱟᱹᱰᱤ ᱨᱟᱹᱥᱠᱟᱹ ᱜᱮᱞᱮ ᱵᱩᱡᱽ ᱠᱮᱫᱟ᱾ ᱡᱮᱦᱮᱛᱩ ᱱᱚᱣᱟ ᱫᱚ ᱟᱵᱚ ᱵᱤᱨ, ᱢᱟᱱᱮ ᱪᱮᱫ ᱤᱧ ᱞᱟᱹᱭᱟ, ᱡᱚᱝᱜᱚᱞ ᱢᱚᱦᱚᱞ ᱨᱮ ᱢᱤᱫᱴᱮᱱ ᱟᱹᱰᱤ ᱢᱟᱨᱟᱝ ᱴᱷᱟᱹᱣᱠᱟᱹᱣᱟᱱ ᱡᱟᱭᱜᱟ ᱠᱟᱱᱟ, ᱚᱱᱠᱟᱱ ᱡᱟᱭᱜᱟ ᱨᱮ ᱢᱤᱫᱴᱮᱱ ᱤᱭᱩᱱᱤᱵᱷᱟᱨᱥᱤᱴᱤ ᱦᱩᱭᱱᱟ, ᱛᱮᱦᱮᱧ ᱩᱫᱽᱵᱳᱫᱚᱱ ᱦᱩᱭᱱᱟ, ᱚᱱᱟ ᱠᱟᱨᱚᱱ ᱛᱮ ᱟᱹᱰᱤ ᱜᱚᱨᱚᱵᱽ ᱵᱩᱡᱷᱟᱹᱜ ᱠᱟᱱᱟ ᱟᱨᱠᱤ᱾ ᱟᱪᱪᱷᱟ, ᱟᱨ ᱢᱤᱫᱴᱮᱱ ᱠᱩᱠᱞᱤ ᱦᱩᱭᱩᱜ ᱠᱟᱱᱟ, ᱱᱚᱰᱮ ᱡᱟᱦᱟᱸ ᱦᱩᱭᱱᱟ, ᱱᱚᱰᱮ ᱪᱮᱫ ᱪᱮᱫ ᱥᱟᱵᱡᱮᱠᱴ ᱛᱮ ᱱᱚᱣᱟ ᱮᱦᱚᱵ ᱮᱱᱟ? ᱱᱚᱣᱟ ᱫᱚ ᱯᱨᱚᱛᱷᱚᱢ ᱵᱚᱪᱷᱚᱨ ᱟᱞᱮ ᱡᱮ ᱥᱚᱢᱚᱭ ᱞᱮ ᱵᱷᱚᱨᱛᱤ ᱞᱮᱱᱟ, ᱟᱞᱮ ᱜᱮ ᱱᱚᱣᱟ ᱤᱭᱩᱱᱤᱵᱷᱟᱨᱥᱤᱴᱤ ᱨᱮᱱ ᱯᱨᱚᱛᱷᱚᱢ ᱵᱮᱪ ᱠᱟᱱᱟᱞᱮ᱾ ᱟᱫᱚ ᱯᱳᱭᱞᱳ ᱫᱚ ᱪᱟᱹᱞᱩ ᱞᱮᱱᱟ ᱥᱟᱱᱛᱟᱞᱤ, ᱤᱝᱞᱤᱥ ᱟᱨ ᱢᱮᱛᱷ ᱟᱨ ᱡᱟᱨᱱᱟᱞᱤᱡᱚᱢ ᱮᱱᱰ ᱢᱟᱥ ᱠᱚᱢᱤᱭᱩᱱᱤᱠᱮᱥᱚᱱ, ᱚᱱᱟ ᱯᱩᱱᱭᱟ ᱥᱟᱵᱡᱮᱠᱴ ᱛᱮ ᱯᱳᱭᱞᱳ ᱫᱚ ᱮᱛᱚᱦᱚᱵ ᱞᱮᱱᱟ᱾ ᱟᱪᱪᱷᱟ, ᱱᱤᱛᱚᱜ ᱪᱮᱫ ᱠᱚ ᱮᱠᱥᱴᱨᱟ ᱮᱰ ᱟᱠᱟᱱᱟ? ᱱᱤᱛᱚᱜ ᱫᱚ ᱚᱱᱟ ᱠᱚᱢᱟ ᱢᱮᱱᱟᱜ ᱠᱟᱜ ᱜᱮ, ᱥᱟᱶᱛᱮ ᱵᱟᱝᱞᱟ ᱢᱮᱱᱟᱜᱼᱟ, ᱤᱛᱤᱦᱟᱥ ᱢᱮᱱᱟᱜᱼᱟ᱾ ᱟᱨ ᱧᱮᱞ ᱠᱮᱫᱟ ᱵᱚᱱ ᱥᱟᱱᱛᱟᱲ ᱦᱚᱲ ᱦᱚᱯᱚᱱ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱥᱟᱶᱨᱮ ᱛᱟᱦᱮᱱ ᱯᱮ᱾ ᱢᱟ ᱮᱱᱠᱷᱟᱱ ᱡᱚᱦᱟᱨ ᱜᱮ᱾